ᱟᱪᱪᱷᱟ, ᱟᱨ ᱱᱚᱣᱟ ᱱᱚᱰᱮ ᱡᱟᱦᱟᱱᱟᱜ ᱦᱩᱭᱩᱜ ᱠᱟᱱᱟ, ᱱᱚᱣᱟ ᱞᱟᱜᱽᱲᱮ ᱮᱱᱮᱡ, ᱱᱚᱣᱟ ᱫᱚ ᱪᱮᱫ ᱤᱫᱤ ᱠᱟᱛᱮ ᱱᱟᱜ ᱦᱩᱭᱩᱜ ᱠᱟᱱᱟ? ᱢᱟᱱᱮ ᱪᱮᱫ ᱛᱟᱠᱚ ᱚᱱᱠᱟ? ᱰᱟᱵᱨᱟ ᱥᱮᱸᱫᱽᱨᱟ ᱵᱟᱠᱷᱨᱟ᱾ ᱰᱟᱵᱨᱟ ᱥᱮᱸᱫᱽᱨᱟ ᱤᱫᱤ᱾ ᱴᱩᱰᱩ ᱟᱹᱛᱩ ᱵᱷᱟᱫᱩᱥᱤ ᱟᱹᱵᱤᱱ ᱥᱮᱱ ᱠᱟᱛᱮ ᱟᱹᱵᱤᱱ ᱚᱱᱟ ᱥᱤᱨᱯᱟᱹ ᱵᱤᱱ ᱚᱲᱟᱜ ᱫᱚ ᱱᱟᱜ ᱚᱠᱟᱨᱮ? ᱛᱮᱞᱰᱟᱹᱝᱜᱤᱭᱟᱹ᱾ ᱦᱮᱸ, ᱱᱚᱰᱮ ᱢᱟ ᱱᱟᱜ ᱟᱹᱵᱤᱱ ᱡᱟᱦᱟᱸ ᱱᱚᱣᱟ ᱪᱚᱨᱚᱠ ᱞᱩᱦᱩᱠ ᱞᱮᱠᱟᱛᱮ ᱱᱚᱣᱟ ᱮᱛᱚᱦᱚᱵ ᱥᱤᱨᱯᱟᱹ ᱵᱤᱱ ᱧᱟᱢ ᱟᱠᱟᱫᱟ, ᱪᱮᱫ ᱞᱮᱠᱟ? ᱵᱟᱝ ᱧᱮᱞ ᱠᱟᱛᱮ ᱟᱵᱚ ᱡᱚᱛᱚ ᱦᱚᱲ ᱢᱟᱱᱮ ᱨᱟᱹᱥᱠᱟᱹ ᱨᱮᱫᱚ ᱵᱟᱵᱚᱱ ᱥᱟᱵ ᱡᱚᱝ ᱢᱟ ᱮᱱᱮᱡ᱾ ᱮᱛᱚᱦᱚᱵ ᱥᱤᱨᱯᱟᱹ ᱞᱮᱠᱟᱛᱮ ᱟᱹᱵᱤᱱᱟᱜ ᱱᱚᱣᱟ ᱵᱟᱸᱫᱤ ᱦᱩᱲᱩ ᱱᱟᱜ ᱵᱤᱱ ᱧᱟᱢ ᱠᱮᱜᱼᱟ, ᱛᱚ ᱪᱮᱫ ᱞᱮᱠᱟ ᱨᱟᱹᱥᱠᱟᱹ ᱵᱤᱱ ᱵᱩᱡᱷᱟᱹᱣᱮᱫᱼᱟ ᱥᱮ ᱵᱟᱝᱜᱮ? ᱨᱟᱹᱥᱠᱟᱹ ᱜᱮ ᱵᱩᱡᱷᱟᱹᱜ ᱠᱟᱱᱟ, ᱯᱷᱟᱥᱴ ᱴᱟᱭᱤᱢ ᱯᱷᱟᱥᱴ ᱵᱟᱸᱫᱤ ᱦᱩᱲᱩ ᱧᱟᱢ ᱟᱠᱟᱱᱟ, ᱟᱹᱰᱤ ᱨᱟᱹᱥᱠᱟᱹ᱾ ᱞᱟᱜᱽᱲᱮ ᱮᱱᱮᱡ ᱠᱟᱛᱮ ᱱᱚᱣᱟ ᱥᱤᱨᱯᱟᱹ ᱨᱮᱱᱟᱜ ᱵᱤᱱ ᱦᱚᱠᱫᱟᱨ ᱟᱠᱟᱱᱟ, ᱛᱚ ᱪᱮᱫ ᱞᱮᱠᱟ ᱨᱟᱹᱥᱠᱟᱹ ᱵᱤᱱ ᱵᱩᱡᱷᱟᱹᱣᱮᱫᱼᱟ ᱥᱮ ᱵᱟᱝᱜᱮ? ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ᱾ ᱟᱹᱰᱤ ᱨᱟᱹᱥᱠᱟᱹ᱾ ᱠᱩᱠᱞᱤ ᱞᱤᱧ ᱫᱚᱦᱚᱭᱮᱫᱼᱟ, ᱚᱱᱟ ᱮᱱᱮᱡ ᱥᱮᱨᱮᱧ ᱵᱷᱤᱛᱤᱨ ᱠᱷᱚᱱ ᱡᱚᱛᱚ ᱠᱷᱚᱱ ᱢᱟᱨᱟᱝ ᱮᱱᱮᱡ ᱥᱮᱨᱮᱧ ᱚᱠᱟ ᱠᱟᱱᱟ? ᱡᱚᱛᱚ ᱠᱷᱚᱱ ᱢᱟᱲᱟᱝ ᱥᱮ ᱢᱟᱨᱟᱝ? ᱢᱟᱨᱟᱝ᱾ ᱮᱛᱚᱦᱚᱵ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱟᱨ ᱡᱚᱛᱚ ᱠᱚᱜᱮ ᱟᱹᱞᱤᱧᱟᱜ ᱱᱚᱣᱟ ᱡᱳᱜᱮᱥᱣᱚᱨ ᱥᱚᱱᱫᱚᱨ ᱵᱞᱚᱜ ᱪᱮᱱᱮᱞ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱱᱤᱛᱚᱜ ᱱᱟᱦᱟᱜ ᱵᱚ ᱦᱮᱡ ᱥᱮᱴᱮᱨ ᱟᱠᱟᱱᱟ ᱡᱟᱦᱟᱸ ᱪᱮ ᱥᱤᱸᱫᱽᱨᱤ ᱜᱷᱩᱴᱩ, ᱟᱨ ᱱᱚᱣᱟ ᱫᱚ ᱱᱟᱦᱟᱜ ᱛᱟᱵᱚᱱ ᱯᱟᱲᱟᱜ ᱠᱟᱱᱟ ᱟᱵᱚᱣᱟᱜ ᱱᱚᱣᱟ ᱵᱷᱚᱸᱡᱽ ᱫᱤᱥᱚᱢ ᱨᱮᱱᱟᱜ ᱛᱤᱨᱤᱝ ᱵᱞᱚᱠ᱾ ᱛᱚ ᱱᱚᱰᱮ ᱫᱚ ᱱᱟᱦᱟᱜ ᱡᱟᱦᱟᱸ ᱪᱮ ᱰᱟᱵᱨᱟ ᱥᱮᱸᱫᱽᱨᱟ ᱩᱯᱚᱞᱚᱠᱠᱷᱮ ᱛᱟᱵᱚᱱ ᱞᱟᱜᱽᱲᱮ ᱮᱱᱮᱡ ᱫᱚ ᱱᱟᱦᱟᱜ ᱦᱩᱭ ᱥᱟᱹᱛᱚᱜ ᱠᱟᱱᱟ, ᱢᱟᱱᱮ ᱜᱚᱴᱟ ᱧᱤᱫᱟᱹ ᱱᱟᱦᱟᱜ ᱦᱩᱭ ᱟᱠᱟᱱᱟ ᱟᱨ ᱱᱤᱛᱚᱜ ᱱᱟᱦᱟᱜ ᱦᱩᱭᱩᱜ ᱠᱟᱱ ᱜᱮᱭᱟ ᱛᱟᱵᱚᱱ᱾ ᱛᱚ ᱴᱷᱤᱠ ᱜᱮᱭᱟ, ᱧᱮᱞᱮᱫᱼᱟ ᱱᱟᱦᱟᱜ ᱵᱚ ᱛᱤᱱᱟᱹᱜ ᱜᱟᱱ ᱮᱱᱮᱡ ᱥᱮᱨᱮᱧ ᱠᱚ ᱱᱟᱦᱟᱜ ᱥᱟᱨᱮᱡ ᱟᱠᱟᱱᱟ, ᱦᱮᱸ ᱥᱮ᱾ ᱟᱨ ᱥᱤᱨᱯᱟᱹ ᱦᱚᱸ ᱛᱟᱵᱚᱱ ᱟᱹᱰᱤ ᱱᱟᱯᱟᱭ ᱱᱟᱯᱟᱭ ᱜᱮ ᱢᱮᱱᱟᱜᱼᱟ, ᱡᱟᱦᱟᱸ ᱪᱮ ᱢᱚᱱ ᱵᱟᱸᱫᱤ ᱦᱩᱲᱩ ᱞᱮᱠᱟᱱᱟᱜ ᱥᱤᱨᱯᱟᱹ ᱛᱟᱵᱚᱱ ᱢᱮᱱᱟᱜᱼᱟ, ᱚᱱᱟ ᱥᱟᱶᱛᱮ ᱰᱨᱮᱥᱤᱝ ᱴᱮᱵᱩᱞ, ᱟᱞᱢᱟᱨᱤ ᱞᱮᱠᱟᱱᱟᱜ ᱠᱚ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱦᱮᱸ ᱪᱮ᱾ ᱟᱨ ᱡᱟᱦᱟᱸᱭ ᱠᱚ ᱱᱟᱦᱟᱜ ᱯᱮ ᱱᱟᱣᱟ ᱠᱷᱟᱱ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ, ᱪᱮᱫᱟᱜ ᱥᱮ ᱟᱨᱦᱚᱸ ᱱᱚᱝᱠᱟ ᱜᱮ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱟᱹᱜᱩ ᱜᱮ ᱱᱟᱦᱟᱜ ᱞᱤᱧ ᱛᱟᱦᱮᱱ ᱠᱟᱱᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱱᱤᱛᱚᱜ ᱫᱚ ᱚᱱᱟ ᱮᱱᱮᱡ ᱟᱠᱷᱲᱟ ᱥᱮᱫ ᱜᱮ ᱱᱟᱦᱟᱜ ᱵᱚ ᱥᱮᱱ ᱩᱛᱟᱹᱨᱚᱜᱼᱟ᱾ A few moments later. ᱵᱷᱟᱜᱽ ᱠᱤᱱ ᱦᱟᱛᱟᱣ ᱠᱟᱜᱼᱟ ᱥᱤᱛᱟ ᱢᱩᱨᱢᱩ ᱟᱨ ᱠᱟᱯᱲᱟ ᱢᱩᱨᱢᱩ ᱟᱹᱛᱩ᱾ ᱦᱳᱭ᱾ ᱟᱨ ᱥᱮᱨᱮᱧ ᱛᱟᱞᱟᱨᱮ ᱠᱚ ᱛᱟᱵᱚᱱ ᱱᱤᱛᱚᱜ ᱫᱚ ᱱᱟᱦᱟᱜ ᱵᱚ ᱵᱚᱞᱚ ᱩᱛᱟᱹᱨ ᱟᱠᱟᱱᱟ ᱛᱟᱵᱚᱱ ᱱᱚᱣᱟ ᱡᱟᱦᱟᱸ ᱪᱮ ᱥᱤᱸᱫᱽᱨᱤ ᱜᱷᱩᱴᱩ ᱱᱚᱣᱟ ᱮᱱᱮᱡ ᱟᱠᱷᱲᱟ ᱛᱮ ᱛᱟᱵᱚᱱ᱾ ᱛᱚ ᱮᱛᱚᱦᱚᱵ ᱨᱮᱫᱚ ᱱᱟᱦᱟᱜ ᱟᱹᱰᱤ ᱟᱭᱢᱟ ᱥᱟᱨᱦᱟᱣ ᱱᱟᱦᱟᱜ ᱵᱚ ᱪᱟᱞ ᱟᱠᱚ ᱠᱟᱱᱟ, ᱡᱟᱦᱟᱸ ᱪᱮ ᱱᱚᱰᱮ ᱨᱮᱱ ᱠᱚᱢᱤᱴᱤ ᱠᱚᱲᱟ ᱠᱚ ᱡᱟᱦᱟᱸ ᱪᱮ ᱵᱷᱤᱰᱤᱭᱳ ᱠᱮᱢᱮᱨᱟ ᱞᱟᱹᱜᱤᱫ ᱯᱟᱨᱢᱤᱥᱚᱱ ᱱᱟᱦᱟᱜ ᱠᱚ ᱮᱢ ᱜᱚᱫ ᱟᱠᱟᱫ ᱵᱚᱱᱟ ᱛᱟᱵᱚᱱ᱾ ᱟᱨ ᱱᱚᱜᱼᱚᱭ ᱱᱚᱝᱠᱟᱱᱟᱜ ᱟᱹᱰᱤ ᱱᱟᱯᱟᱭ ᱜᱮ ᱱᱟᱦᱟᱜ ᱠᱚ ᱥᱟᱡᱟᱣ ᱟᱠᱟᱫ ᱮᱱᱮᱡ ᱟᱠᱷᱲᱟ ᱠᱚᱦᱚᱸ ᱛᱟᱵᱚᱱ᱾ ᱰᱟᱵᱽᱨᱟ ᱥᱮᱸᱫᱽᱨᱟ ᱩᱯᱚᱞᱚᱠᱠᱷᱮ ᱛᱟᱵᱚᱱ ᱱᱚᱜᱼᱚᱭ ᱱᱚᱝᱠᱟ ᱮᱱᱮᱡ ᱥᱮᱨᱮᱧ ᱠᱚ ᱱᱟᱦᱟᱜ ᱦᱩᱭ ᱥᱟᱹᱛ ᱦᱚᱪᱚᱭᱮᱫᱼᱟ, ᱟᱹᱰᱤ ᱱᱟᱯᱟᱭ ᱜᱮ, ᱟᱹᱰᱤ ᱵᱮᱥ ᱜᱮ᱾ ᱛᱚ ᱴᱷᱤᱠ ᱜᱮᱭᱟ, ᱧᱮᱞᱮᱫᱼᱟ ᱱᱟᱦᱟᱜ ᱵᱚ ᱚᱠᱟ ᱞᱮᱠᱟ ᱮᱱᱮᱡ ᱥᱮᱨᱮᱧ ᱠᱚ ᱱᱟᱦᱟᱜ ᱦᱩᱭᱩᱜ ᱠᱟᱱᱟ ᱟᱨ ᱪᱮᱫ ᱞᱮᱠᱟᱱᱟᱜ ᱨᱟᱹᱥᱠᱟᱹ ᱠᱚ ᱱᱟᱦᱟᱜ ᱵᱩᱡᱷᱟᱹᱜ ᱠᱟᱱᱟ᱾ ᱵᱟᱝ ᱧᱮᱞ ᱠᱟᱛᱮ ᱟᱵᱚ ᱡᱚᱛᱚ ᱦᱚᱲ ᱵᱚᱱ ᱨᱟᱹᱥᱠᱟᱹ ᱨᱮᱫᱚ ᱵᱟᱵᱚᱱ ᱥᱟᱵ ᱧᱚᱜᱚᱜ ᱢᱟ ᱮᱱᱮᱡ᱾ ᱥᱮᱨᱮᱧ ᱛᱟᱞᱟ ᱨᱮ ᱨᱮᱰᱤ ᱵᱚᱱ ᱛᱟᱦᱮᱱᱟ ᱥᱤᱛᱟᱹ ᱢᱩᱨᱢᱩ ᱯᱞᱟᱥ ᱪᱟᱢᱯᱟ ᱢᱩᱨᱢᱩ ᱟᱠᱚ ᱥᱟᱱᱛᱟᱲ ᱠᱟᱛᱷᱟ᱾ ᱥᱮᱨᱮᱧ ᱛᱟᱞᱟᱨᱮ ᱨᱮᱰᱤ ᱨᱮᱵᱚᱱ ᱛᱟᱦᱮᱱᱟ ᱥᱤᱛᱟ ᱢᱩᱨᱢᱩ ᱯᱞᱟᱥ ᱪᱟᱢᱯᱟ ᱢᱩᱨᱢᱩ ᱟᱨ ᱥᱟᱱᱛᱟᱲ ᱠᱟᱛᱷᱟ᱾ ᱟᱨ ᱱᱚᱜᱼᱚᱭ ᱱᱚᱝᱠᱟ ᱛᱟᱵᱚᱱ ᱱᱤᱛᱚᱜ ᱫᱷᱟᱹᱵᱤᱡ ᱛᱮ ᱱᱟᱜ ᱮᱱᱮᱡ ᱥᱮᱨᱮᱧ ᱠᱚ ᱪᱟᱹᱞᱩ ᱟᱠᱟᱱ ᱜᱮᱭᱟ᱾ ᱟᱹᱰᱤ ᱱᱟᱯᱟᱭ ᱜᱮ ᱛᱟᱵᱚᱱ ᱦᱮᱸᱪᱮ ᱱᱚᱣᱟ ᱥᱤᱸᱫᱽᱨᱤ ᱜᱷᱩᱴᱩ ᱱᱚᱣᱟ ᱮᱱᱮᱡ ᱟᱠᱷᱲᱟ ᱨᱮ᱾ ᱛᱚ ᱱᱚᱛᱮ ᱱᱟᱜ ᱛᱟᱵᱚᱱ ᱱᱩᱠᱤᱱ ᱵᱤᱴᱤ ᱛᱟᱹᱠᱤᱱ ᱢᱮᱱᱟᱜ ᱠᱤᱱᱟ, ᱛᱚ ᱱᱩᱠᱤᱱ ᱥᱟᱶ ᱜᱮ ᱱᱟᱜ ᱵᱚ ᱜᱟᱯᱟᱞ ᱢᱟᱨᱟᱣ ᱧᱚᱜᱚᱜᱼᱟ, ᱚᱠᱟ ᱨᱮᱱ ᱠᱟᱱᱟ ᱠᱤᱱ ᱟᱨ ᱪᱮᱫ ᱞᱮᱠᱟᱱᱟᱜ ᱨᱟᱹᱥᱠᱟᱹ ᱨᱟᱹᱥᱤ ᱠᱚ ᱠᱤᱱ ᱵᱩᱡᱷᱟᱹᱣᱮᱫᱼᱟ ᱥᱮ ᱵᱟᱝᱟ᱾ ᱛᱚ ᱮᱛᱚᱦᱚᱵ ᱫᱚ ᱵᱤᱴᱤ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ ᱛᱟᱵᱚᱱ? ᱵᱟᱹᱞᱤᱭᱟᱹ ᱥᱮᱫ᱾ ᱟᱪᱪᱷᱟ, ᱢᱟᱱᱮ ᱚᱠᱟ ᱵᱞᱚᱠ ᱯᱟᱲᱟᱜ ᱠᱟᱱᱟ ᱚᱱᱟ ᱫᱚ? ᱠᱤᱨᱤᱧ ᱵᱞᱚᱠ᱾ ᱠᱤᱨᱤᱧ ᱵᱞᱚᱠ᱾ ᱟᱪᱪᱷᱟ, ᱛᱚ ᱚᱠᱟ ᱞᱮᱠᱟ ᱱᱚᱰᱮ ᱫᱚ ᱱᱟᱦᱟᱜ ᱵᱚ ᱦᱮᱡ ᱦᱩᱭ ᱟᱠᱟᱱᱟ, ᱢᱟᱱᱮ ᱮᱱᱮᱡ ᱜᱮᱥᱮ ᱵᱤᱱ ᱦᱮᱡ ᱟᱠᱟᱱᱟ ᱥᱮ ᱯᱮᱲᱟ ᱠᱚ ᱢᱮᱱᱟᱜ ᱠᱚᱣᱟ? ᱯᱮᱲᱟ ᱢᱮᱱᱟᱜ ᱠᱚᱣᱟ᱾ ᱯᱮᱲᱟ ᱢᱮᱱᱟᱜ ᱠᱚᱣᱟ᱾ ᱟᱪᱪᱷᱟ, ᱟᱨ ᱱᱚᱣᱟ ᱱᱚᱰᱮ ᱡᱟᱦᱟᱱᱟᱜ ᱦᱩᱭᱩᱜ ᱠᱟᱱᱟ, ᱱᱚᱣᱟ ᱞᱟᱜᱽᱲᱮ ᱮᱱᱮᱡ, ᱱᱚᱣᱟ ᱫᱚ ᱪᱮᱫ ᱤᱫᱤ ᱠᱟᱛᱮ ᱱᱟᱜ ᱦᱩᱭᱩᱜ ᱠᱟᱱᱟ? ᱢᱟᱱᱮ ᱪᱮᱫ ᱛᱟᱠᱚ ᱚᱱᱠᱟ? ᱰᱟᱵᱨᱟ ᱥᱮᱸᱫᱽᱨᱟ ᱵᱟᱠᱷᱨᱟ᱾ ᱰᱟᱵᱨᱟ ᱥᱮᱸᱫᱽᱨᱟ ᱤᱫᱤ ᱠᱟᱛᱮ? ᱦᱮᱸ᱾ ᱟᱹᱰᱤ ᱱᱟᱯᱟᱭ ᱜᱮ, ᱟᱹᱰᱤ ᱵᱮᱥ ᱜᱮ ᱱᱟᱜ ᱵᱤᱱ ᱞᱟᱹᱭ ᱠᱮᱜᱼᱟ, ᱦᱮᱸ ᱥᱮ? ᱦᱮᱸ᱾ ᱟᱨ ᱱᱚᱰᱮ ᱢᱟ ᱱᱚᱜᱼᱚᱭ ᱱᱚᱝᱠᱟ ᱱᱚᱣᱟ ᱮᱱᱮᱡ ᱥᱟᱶᱛᱮ ᱱᱟᱜ ᱟᱭᱢᱟ ᱞᱮᱠᱟᱱ ᱥᱤᱨᱯᱟᱹ ᱠᱚ ᱱᱟᱜ ᱠᱚ ᱫᱚᱦᱚ ᱟᱠᱟᱫᱼᱟ᱾ ᱛᱚ, ᱟᱨ ᱟᱹᱵᱤᱱ ᱦᱚᱸ ᱱᱟᱜ ᱵᱤᱱ ᱮᱱᱮᱡ ᱠᱟᱱ ᱜᱮᱭᱟ, ᱛᱚ ᱚᱠᱟ ᱞᱮᱠᱟ ᱥᱤᱨᱯᱟᱹ ᱠᱚ ᱧᱟᱢ ᱞᱮᱠᱷᱟᱱ ᱵᱤᱱ ᱵᱩᱡᱷᱟᱹᱣᱮᱫᱼᱟ ᱪᱮ ᱵᱟᱝ ᱜᱮ? ᱵᱩᱡᱷᱟᱹᱣ ᱢᱟᱞᱤᱧ ᱵᱩᱡᱷᱟᱹᱣᱮᱫ ᱜᱮᱭᱟ᱾ ᱵᱩᱡᱷᱟᱹᱣᱮᱫ ᱜᱮᱭᱟ ᱵᱤᱱ, ᱦᱮᱸ ᱥᱮ? ᱛᱚ, ᱴᱷᱤᱠ ᱜᱮᱭᱟ᱾ ᱡᱩᱫᱤ ᱱᱟᱜ ᱢᱤᱫᱴᱤᱡ ᱠᱚᱲᱟ ᱠᱚᱣᱟᱜ ᱢᱮᱫ ᱨᱮ ᱡᱩᱫᱤ ᱟᱹᱵᱤᱱ ᱱᱟᱜ ᱱᱟᱯᱟᱭ ᱜᱮ ᱱᱟᱜ ᱵᱤᱱ ᱞᱩᱦᱩᱠ ᱟᱠᱟᱫᱼᱟ, ᱮᱱᱠᱷᱟᱱ ᱢᱟ ᱱᱟᱜ ᱦᱩᱭ ᱫᱟᱲᱮᱭᱟᱜᱼᱟ ᱟᱹᱵᱤᱱ ᱥᱤᱨᱯᱟᱹ ᱨᱮᱱᱟᱜ ᱵᱤᱱ ᱦᱚᱠᱫᱟᱨᱚᱜᱼᱟ, ᱦᱮᱸ ᱥᱮ? ᱟᱨ ᱱᱚᱣᱟ ᱮᱱᱮᱡ ᱥᱮᱨᱮᱧ ᱪᱷᱟᱰᱟ ᱠᱟᱛᱮ ᱟᱵᱚᱣᱟᱜ ᱦᱚᱸ ᱛᱟᱵᱚᱱ ᱟᱭᱢᱟ ᱞᱮᱠᱟᱱ ᱮᱱᱮᱡ ᱥᱮᱨᱮᱧ ᱢᱮᱱᱟᱜᱼᱟ, ᱚᱱᱟ ᱠᱚᱫᱚ ᱱᱟᱜ ᱵᱤᱱ ᱵᱟᱲᱟᱭ ᱠᱟᱜᱼᱟ ᱪᱮ ᱵᱟᱝ? ᱵᱟᱲᱟᱭ ᱜᱮᱭᱟᱞᱤᱧ᱾ ᱵᱟᱲᱟᱭ ᱜᱮᱭᱟ ᱥᱮ ᱵᱤᱱ? ᱟᱨ ᱥᱮᱨᱮᱧ ᱠᱚᱫᱚ? ᱠᱟᱹᱡ ᱠᱟᱹᱡ ᱞᱤᱧ ᱵᱟᱲᱟᱭᱟ᱾ ᱠᱟᱹᱡ ᱠᱟᱹᱡ ᱜᱮ? ᱟᱪᱪᱷᱟ᱾ ᱟᱨ ᱟᱵᱚᱣᱟᱜ ᱮᱱᱮᱡ ᱥᱮᱨᱮᱧ ᱵᱷᱤᱛᱤᱨ ᱠᱷᱚᱱ ᱡᱚᱛᱚ ᱠᱷᱚᱱ ᱢᱟᱨᱟᱝ ᱮᱱᱮᱡ ᱥᱮᱨᱮᱧ ᱵᱤᱱ ᱵᱟᱲᱟᱭ ᱠᱟᱜᱼᱟ ᱥᱮ ᱵᱟᱝ? ᱚᱠᱟ ᱠᱟᱱᱟ? ᱛᱩᱢᱫᱟᱜ ᱮᱱᱮᱡ᱾ ᱦᱮᱸ? ᱡᱟᱦᱟᱸ ᱞᱟᱜᱽᱲᱮ ᱮᱱᱮᱡ ᱢᱮᱱᱛᱮᱧ ᱵᱟᱲᱟᱭᱟ ᱤᱧ ᱢᱟ᱾ ᱞᱟᱜᱽᱲᱮ ᱮᱱᱮᱡ? ᱢᱟᱱᱮ ᱫᱷᱚᱨᱚᱢ ᱞᱟᱜᱽᱲᱮ ᱮᱱᱮᱡ ᱱᱟᱦᱟᱜ᱾ ᱦᱳᱭ᱾ ᱟᱪᱪᱷᱟ᱾ ᱟᱨ ᱛᱮᱦᱮᱧ ᱫᱚ ᱱᱟᱦᱟᱜ ᱟᱵᱚ ᱛᱮᱫᱚ ᱪᱮᱫ ᱢᱟᱦᱟ ᱠᱟᱱᱟ, ᱚᱱᱟ ᱵᱤᱱ ᱵᱟᱲᱟᱭ ᱠᱟᱜᱼᱟ ᱪᱮ ᱵᱟᱝ? ᱵᱟᱹᱧ ᱵᱟᱲᱟᱭ ᱟᱠᱟᱫᱼᱟ᱾ ᱛᱮᱦᱮᱧ ᱫᱚ ᱱᱟᱦᱟᱜ ᱚᱛᱮ ᱢᱟᱦᱟ ᱠᱟᱱᱟ᱾ ᱡᱟᱦᱟᱸ ᱫᱚ ᱥᱳᱢᱵᱟᱨ ᱱᱟᱦᱟᱜ ᱵᱚ ᱢᱮᱛᱟᱜ ᱠᱟᱱᱟ, ᱚᱱᱟᱛᱮ ᱥᱤᱸᱜᱮ ᱢᱟᱦᱟ, ᱚᱛᱮ ᱢᱟᱦᱟ, ᱢᱟᱱᱮ ᱨᱚᱵᱤᱵᱟᱨ, ᱥᱳᱢᱵᱟᱨ ᱨᱮ᱾ ᱛᱮᱦᱮᱧ ᱫᱚ ᱱᱟᱦᱟᱜ ᱚᱛᱮ ᱢᱟᱦᱟ ᱠᱟᱱᱟ ᱛᱮᱦᱮᱧ ᱫᱚ᱾ ᱟᱨ ᱚᱞ ᱪᱤᱠᱤ ᱵᱤᱱ ᱵᱟᱲᱟᱭ ᱠᱟᱜᱼᱟ ᱪᱮ ᱵᱟᱝᱜᱮ? ᱱᱟᱥᱮ ᱱᱟᱥᱮ ᱞᱤᱧ ᱵᱟᱲᱟᱭᱟ᱾ ᱱᱟᱥᱮ ᱱᱟᱥᱮ ᱜᱮ᱾ ᱚᱱᱟ ᱠᱷᱟᱹᱛᱤᱨ ᱱᱟᱜ ᱢᱟᱱᱮ ᱵᱟᱹᱵᱤᱱ ᱵᱟᱲᱟᱭ ᱠᱟᱫᱟ ᱡᱮ ᱛᱮᱦᱮᱧ ᱫᱚ ᱱᱟᱜ ᱢᱟᱱᱮ ᱚᱠᱟ ᱢᱟᱦᱟ ᱠᱟᱱᱟ ᱢᱮᱱᱛᱮ᱾ ᱱᱤᱦᱟᱹᱛ ᱚᱱᱟ ᱠᱚᱫᱚ ᱪᱮᱫ ᱫᱚᱨᱠᱟᱨ ᱠᱟᱱ ᱜᱮᱭᱟ ᱥᱮ? ᱟᱨ ᱪᱮᱫ ᱞᱮᱠᱟ ᱨᱟᱹᱥᱠᱟᱹ ᱠᱚᱵᱤᱱ ᱵᱩᱡᱷᱟᱹᱣᱮᱫᱼᱟ ᱪᱮ ᱵᱟᱝᱜᱮ? ᱨᱟᱹᱥᱠᱟᱹ ᱜᱮ ᱥᱮ? ᱟᱹᱰᱤ ᱱᱟᱯᱟᱭ ᱜᱮ, ᱟᱹᱰᱤ ᱵᱮᱥ ᱜᱮ᱾ ᱛᱚ ᱴᱷᱤᱠ ᱜᱮᱭᱟ, ᱛᱟᱵᱚᱱ ᱱᱚᱜᱼᱚᱭ ᱱᱚᱝᱠᱟᱱᱟᱜ ᱠᱤᱱ ᱞᱟᱹᱭ ᱵᱟᱲᱟ ᱠᱮᱜᱼᱟ ᱱᱩᱠᱤᱱ ᱵᱤᱴᱤ ᱛᱟᱹᱠᱤᱱ ᱡᱟᱦᱟᱸ ᱥᱮᱱᱟᱜ ᱠᱤᱱ ᱫᱚ ᱚᱠᱟ ᱛᱟᱵᱚᱱ ᱞᱮᱠᱟ ᱵᱟᱹᱞᱤᱭᱟᱹ ᱥᱟᱹᱭ? ᱵᱟᱹᱞᱤᱭᱟᱹ ᱥᱟᱹᱭ ᱠᱷᱚᱱᱟᱜ ᱠᱤᱱ ᱦᱮᱡ ᱥᱮᱴᱮᱨ ᱟᱠᱟᱱᱟ ᱛᱟᱵᱚᱱ ᱱᱚᱣᱟ ᱥᱤᱸᱫᱽᱨᱤ ᱜᱷᱩᱴᱩ ᱱᱚᱰᱮ ᱞᱟᱜᱽᱲᱮ ᱮᱱᱮᱡ ᱴᱟᱺᱰᱤ ᱛᱮ᱾ ᱛᱚ ᱟᱵᱚ ᱯᱟᱦᱴᱟ ᱥᱮᱫ ᱠᱷᱚᱱ ᱟᱨ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮ ᱡᱚᱦᱟᱨ ᱜᱮ᱾ ᱴᱷᱤᱠ ᱜᱮᱭᱟ, ᱱᱚᱜᱼᱚ ᱱᱚᱝᱠᱟ ᱛᱟᱵᱚᱱ ᱯᱩᱨᱟᱹ ᱟᱹᱰᱤ ᱱᱟᱯᱟᱭ ᱜᱮ, ᱟᱹᱰᱤ ᱵᱮᱥ ᱜᱮ ᱛᱟᱵᱚᱱ ᱱᱤᱛᱚᱜ ᱫᱷᱟᱹᱵᱤᱡ ᱛᱮ ᱪᱟᱹᱞᱩ ᱟᱠᱟᱱ ᱜᱮᱭᱟ᱾ ᱡᱟᱦᱳ ᱢᱟᱱᱮ ᱵᱮᱲᱟ ᱠᱚᱦᱚᱸᱭ ᱨᱟᱠᱟᱵ ᱮᱱ ᱨᱮᱦᱚᱸ, ᱯᱩᱨᱟᱹ ᱥᱤᱛᱩᱝ ᱠᱟᱱ ᱨᱮᱦᱚᱸ ᱛᱟᱵᱚᱱ ᱮᱱᱮᱡ ᱥᱮᱨᱮᱧ ᱫᱚ ᱟᱹᱰᱤ ᱱᱟᱯᱟᱭ, ᱟᱹᱰᱤ ᱵᱮᱥ ᱜᱮ ᱪᱟᱹᱞᱩ ᱟᱠᱟᱱᱟ, ᱦᱮᱸ ᱥᱮ᱾ ᱛᱚ ᱴᱷᱤᱠ ᱜᱮᱭᱟ, ᱱᱚᱛᱮ ᱨᱮ ᱱᱩᱠᱤᱱ ᱢᱮᱱᱟᱜ ᱠᱤᱱᱟ, ᱱᱩᱠᱤᱱ ᱯᱮᱲᱟ ᱦᱚᱲ, ᱱᱩᱠᱤᱱ ᱥᱟᱶ ᱜᱮ ᱱᱟᱦᱟᱜ ᱵᱚ ᱜᱟᱯᱟᱞ ᱢᱟᱨᱟᱣ ᱧᱚᱜᱚᱜᱼᱟ, ᱦᱮᱸ ᱥᱮ, ᱚᱠᱟᱨᱮᱱ ᱠᱟᱱᱟ ᱠᱤᱱ ᱟᱨ ᱪᱮᱫ ᱞᱮᱠᱟ ᱨᱟᱹᱥᱠᱟᱹ ᱨᱟᱹᱥᱠᱤ ᱠᱚ ᱱᱟᱦᱟᱜ ᱠᱤᱱ ᱵᱩᱡᱷᱟᱹᱣᱮᱫᱼᱟ ᱪᱮ ᱵᱟᱝᱜᱮ᱾ ᱛᱚ ᱮᱛᱚᱦᱚᱵ ᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱟᱞᱮ ᱫᱚ ᱵᱚᱦᱚᱲᱫᱟ ᱱᱤᱢᱰᱤ᱾ ᱵᱚᱦᱚᱲᱫᱟ ᱱᱤᱢᱰᱤ᱾ ᱢᱟᱱᱮ ᱟᱹᱵᱤᱱ ᱦᱚᱸ ᱚᱸᱰᱮ ᱨᱮᱱ ᱜᱮ? ᱵᱚᱭᱦᱟ ᱠᱟᱱᱟ ᱞᱤᱧ᱾ ᱟᱪᱪᱷᱟ, ᱵᱚᱭᱦᱟ ᱠᱟᱱᱟ ᱵᱤᱱ᱾ ᱟᱹᱞᱤᱧ ᱫᱚ ᱡᱚᱛᱚ ᱠᱷᱚᱱ ᱞᱤᱧ ᱢᱟᱨᱟᱝ, ᱦᱩᱰᱤᱧᱟ ᱡᱚᱛᱚ ᱠᱷᱚᱱ᱾ ᱟᱪᱪᱷᱟ, ᱡᱚᱛᱚ ᱠᱷᱚᱱᱟᱜ ᱦᱩᱰᱤᱧᱟ᱾ ᱟᱪᱪᱷᱟ, ᱟᱨ ᱱᱚᱰᱮ ᱫᱚ ᱚᱠᱟ ᱞᱮᱠᱟ ᱱᱟᱦᱟᱜ ᱯᱮᱲᱟ ᱫᱚ? ᱟᱞᱮ ᱫᱚ ᱢᱟᱢᱚ ᱚᱲᱟᱜ ᱨᱮ᱾ ᱢᱟᱢᱚ ᱚᱲᱟᱜ ᱯᱮ ᱦᱮᱡ ᱟᱠᱟᱱᱟ? ᱟᱪᱪᱷᱟ, ᱟᱨ ᱡᱟᱦᱟᱸ ᱱᱚᱣᱟ ᱱᱚᱰᱮ ᱞᱟᱜᱽᱲᱮ ᱮᱱᱮᱡ ᱦᱩᱭᱩᱜ ᱠᱟᱱ ᱫᱚ, ᱱᱚᱣᱟ ᱫᱚ ᱪᱮᱫ ᱤᱫᱤ ᱠᱟᱛᱮ ᱱᱟᱜ ᱦᱩᱭᱩᱜ, ᱢᱟᱱᱮ ᱦᱩᱭᱩᱜ ᱠᱟᱱᱟ? ᱪᱮᱫ ᱠᱷᱟᱥ ᱪᱮᱫ, ᱢᱟᱱᱮ ᱪᱮᱫ ᱵᱚᱸᱜᱟ ᱵᱩᱨᱩ ᱪᱮ ᱪᱮᱫ ᱠᱚ ᱚᱱᱠᱟ ᱥᱮᱸᱫᱽᱨᱟ ᱠᱚ, ᱡᱟᱦᱟᱸ ᱫᱚᱥᱚᱱ ᱯᱷᱚᱥᱚᱱ ᱠᱚ ᱛᱟᱦᱮᱸ ᱠᱟᱱᱟ? ᱪᱮᱫ ᱟᱨ ᱱᱚᱰᱮ ᱥᱮᱸᱫᱽᱨᱟ ᱡᱟᱦᱟᱸ ᱥᱮᱸᱫᱽᱨᱟ? ᱰᱟᱵᱽᱨᱟ ᱥᱮᱸᱫᱽᱨᱟ ᱪᱮᱫ? ᱰᱟᱵᱽᱨᱟ ᱥᱮᱸᱫᱽᱨᱟ ᱪᱮᱫ? ᱰᱟᱵᱽᱨᱟ ᱥᱮᱸᱫᱽᱨᱟ᱾ ᱟᱪᱪᱷᱟ, ᱛᱚ ᱩᱱᱫᱤᱱ ᱠᱷᱚᱱ ᱵᱤᱱ ᱦᱮᱡ ᱵᱟᱲᱟ ᱟᱠᱟᱱ ᱜᱮᱭᱟ ᱪᱮ ᱱᱤᱭᱟᱹ ᱫᱷᱟᱣ ᱢᱟᱱᱮ ᱮᱛᱚᱦᱚᱵ ᱡᱚᱠᱷᱚᱱ ᱵᱤᱱ ᱦᱮᱡ ᱟᱠᱟᱱᱟ? ᱡᱚᱛᱚ ᱫᱷᱟᱣ ᱜᱮᱞᱮ ᱦᱤᱡᱩᱜᱼᱟ᱾ ᱡᱚᱛᱚ ᱫᱷᱟᱣ ᱜᱮ? ᱟᱪᱪᱷᱟ, ᱟᱹᱰᱤ ᱱᱟᱯᱟᱭ ᱜᱮ᱾ ᱱᱚᱜᱼᱚᱭ 2 ᱥᱮᱨᱢᱟ ᱦᱩᱭᱩᱜ ᱠᱟᱱᱟ ᱱᱟᱜ ᱱᱚᱰᱮ ᱞᱟᱜᱽᱲᱮ ᱮᱱᱮᱡ ᱫᱚ ᱚᱱᱠᱟ ᱞᱤᱧ ᱟᱹᱞᱤᱧᱟᱜ ᱦᱤᱥᱟᱹᱵ ᱛᱮᱞᱤᱧ ᱵᱟᱰᱟᱭᱟ᱾ ᱟᱪᱪᱷᱟ᱾ ᱵᱟᱠᱷᱟᱱ ᱱᱟᱹᱨᱜᱤ ᱨᱮᱜᱮ ᱡᱟᱦᱟᱸ ᱯᱨᱳᱜᱨᱟᱢ ᱦᱩᱭᱩᱜᱼᱟ᱾ ᱟᱪᱪᱷᱟ, ᱱᱟᱹᱨᱜᱤ ᱨᱮᱜᱮ᱾ ᱱᱚᱰᱮ ᱥᱤᱸᱫᱽᱨᱤ ᱜᱷᱩᱴᱩ ᱨᱮᱭᱟᱜ ᱫᱚ᱾ ᱟᱪᱪᱷᱟ᱾ ᱱᱟᱣᱟ ᱜᱮᱞᱤᱧ ᱵᱩᱡᱷᱟᱹᱣᱮᱫᱼᱟ᱾ ᱟᱪᱪᱷᱟ, ᱟᱨ ᱱᱚᱰᱮ ᱢᱟ ᱱᱚᱝᱠᱟ ᱟᱹᱵᱤᱱ ᱦᱚᱸ ᱱᱟᱜ ᱟᱹᱰᱤ ᱱᱟᱯᱟᱭ ᱜᱮ ᱱᱟᱜ ᱵᱤᱱ ᱮᱱᱮᱡ ᱠᱟᱱᱟ, ᱟᱨ ᱱᱟᱹᱠᱤᱱ ᱵᱤᱴᱤ ᱛᱟᱹᱠᱤᱱ ᱯᱟᱞᱮ ᱠᱤᱱ ᱟᱹᱭᱩᱨᱮᱜᱼᱟ ᱠᱤᱱ᱾ ᱦᱳᱭ᱾ ᱟᱹᱰᱤ ᱱᱟᱯᱟᱭ ᱜᱮ, ᱟᱹᱰᱤ ᱵᱮᱥ ᱜᱮ᱾ ᱥᱮ ᱟᱨ ᱚᱞᱚᱜ ᱠᱟᱱ ᱜᱮᱭᱟ ᱪᱮ ᱵᱤᱱ? ᱵᱟᱝ, ᱟᱹᱞᱤᱧ ᱫᱚᱞᱤᱧ ᱚᱞᱚᱜ ᱠᱟᱱᱟ᱾ ᱟᱹᱵᱤᱱ ᱫᱚ? ᱟᱹᱞᱤᱧ ᱞᱤᱧ ᱚᱞᱚᱜ ᱛᱤᱱᱟᱹᱜ ᱨᱮ? +2᱾ +2᱾ ᱟᱪᱪᱷᱟ, ᱟᱹᱰᱤ ᱱᱟᱯᱟᱭ ᱜᱮ, ᱡᱟᱦᱟᱸ ᱵᱤᱱ ᱚᱞᱚᱜ ᱠᱟᱱᱟ ᱵᱤᱱ, ᱦᱮᱸ ᱥᱮ? ᱟᱨ ᱟᱵᱚᱣᱟᱜ ᱛᱟᱵᱚᱱ ᱢᱮᱱᱟᱜᱼᱟ ᱚᱞ ᱪᱤᱠᱤ, ᱚᱱᱟ ᱦᱚᱸ ᱵᱤᱱ ᱵᱟᱲᱟᱭ ᱠᱟᱜᱼᱟ ᱪᱮ ᱵᱟᱝᱜᱮ? ᱦᱮᱸ? ᱵᱟᱲᱟᱭ ᱠᱟᱜᱼᱟ ᱪᱮ ᱵᱤᱱ? ᱚᱞ ᱪᱤᱠᱤ, ᱚᱞ ᱪᱤᱠᱤ᱾ ᱢᱮᱱᱟᱜᱼᱟ, ᱢᱮᱱᱟᱜᱼᱟ᱾ ᱦᱳᱭ ᱛᱚ, ᱵᱟᱝᱟ, ᱵᱟᱲᱟᱭᱟᱵᱤᱱ ᱥᱮ? ᱦᱚᱸ, ᱵᱟᱲᱟᱭ᱾ ᱵᱟᱭ ᱯᱟᱲᱦᱟᱣ, ᱚᱱᱟ ᱠᱚᱫᱚ ᱵᱟᱹᱧ ᱯᱟᱲᱦᱟᱣ ᱠᱟᱜᱼᱟ᱾ ᱟᱸᱡᱚᱢ ᱠᱟᱜ ᱟᱹᱧ᱾ ᱟᱪᱪᱷᱟ᱾ ᱟᱪᱪᱷᱟ, ᱵᱟᱭ ᱯᱟᱲᱦᱟᱣ ᱠᱟᱜᱼᱟ᱾ ᱛᱚ ᱱᱤᱦᱟᱹᱛ ᱚᱱᱟ ᱠᱚᱫᱚ ᱯᱟᱲᱦᱟᱣ ᱵᱤᱱ ᱜᱮ, ᱡᱮ ᱚᱱᱟ ᱠᱚᱫᱚ ᱟᱵᱚ ᱜᱮ ᱥᱮ ᱱᱟᱜ ᱵᱚ ᱥᱮᱬᱟᱭᱟ ᱚᱱᱟ ᱫᱚ᱾ ᱟᱪᱪᱷᱟ, ᱡᱟᱦᱟᱸ ᱞᱮᱠᱟ ᱱᱤᱛᱚᱜ ᱮᱱᱮᱡ ᱵᱤᱱ ᱟᱹᱭᱩᱨᱮᱜᱼᱟ, ᱟᱹᱵᱤᱱ ᱵᱤᱱ ᱪᱮᱫ ᱞᱮᱱᱠᱷᱟᱱ ᱟᱹᱵᱤᱱ ᱦᱚᱸ ᱟᱹᱛᱩ ᱠᱚᱨᱮ, ᱴᱚᱞᱟ ᱠᱚᱨᱮ ᱦᱳᱭᱛᱳ ᱟᱭᱳ ᱛᱟᱠᱚ ᱠᱚ, ᱵᱟᱵᱟ ᱛᱟᱠᱚ ᱠᱚ, ᱫᱟᱹᱭ ᱛᱟᱠᱚ ᱠᱚ, ᱫᱟᱫᱟ ᱛᱟᱠᱚ ᱠᱚ, ᱡᱚᱛᱚ ᱠᱚᱜᱮ ᱚᱱᱟ ᱛᱮ ᱨᱮᱦᱚᱸ, ᱚᱱᱟ ᱛᱮᱦᱚᱸ ᱟᱹᱭᱩᱨ ᱠᱚᱵᱤᱱ᱾ ᱪᱮᱫᱟᱜ ᱥᱮ ᱡᱟᱦᱟᱸ ᱛᱤᱱᱟᱹᱜ ᱜᱮ ᱢᱮᱱᱟᱜ ᱵᱚᱱᱟ ᱟᱵᱚ ᱟᱹᱫᱤᱵᱟᱹᱥᱤ ᱦᱚᱲ ᱠᱚ, ᱡᱚᱛᱚ ᱠᱚᱜᱮ ᱢᱟᱱᱮ ᱚᱞ ᱪᱤᱠᱤ ᱫᱚ ᱪᱮᱫ ᱫᱚᱨᱠᱟᱨ ᱠᱟᱱ ᱜᱮᱭᱟ ᱥᱮ? ᱦᱮᱸ ᱥᱮ? ᱟᱨ ᱟᱵᱚᱣᱟᱜ ᱛᱟᱵᱚᱱ ᱡᱟᱦᱟᱸ ᱱᱚᱣᱟ ᱮᱱᱮᱡ ᱥᱮᱨᱮᱧ ᱢᱮᱱᱟᱜᱼᱟ, ᱟᱨ ᱱᱚᱣᱟ ᱞᱟᱜᱽᱲᱮ ᱮᱱᱮᱡ ᱪᱷᱟᱰᱟ ᱠᱟᱛᱮ ᱟᱨᱦᱚᱸ ᱮᱴᱟᱜᱟᱜ ᱮᱱᱮᱡ ᱥᱮᱨᱮᱧ ᱠᱚᱵᱤᱱ ᱵᱟᱲᱟᱭᱟ ᱪᱮ ᱵᱟᱝᱜᱮ? ᱡᱟᱦᱟᱸ ᱞᱮᱠᱟ ᱰᱟᱦᱟᱨ ᱠᱚ, ᱵᱟᱦᱟ ᱠᱚ, ᱱᱚᱛᱮ ᱱᱟᱜ ᱟᱭᱢᱟ ᱞᱮᱠᱟᱱ ᱛᱟᱵᱚᱱ ᱢᱮᱱᱟᱜᱼᱟ, ᱚᱱᱟ ᱵᱤᱱ ᱵᱟᱲᱟᱭ ᱠᱟᱜᱼᱟ ᱪᱮ ᱵᱟᱝᱟ? ᱦᱮᱸ᱾ ᱵᱟᱲᱟᱭ ᱜᱮᱭᱟᱞᱤᱧ, ᱡᱚᱛᱚ ᱵᱟᱲᱟᱭ ᱜᱮᱭᱟ ᱥᱮ? ᱠᱚᱢ ᱠᱚᱢ᱾ ᱟᱪᱪᱷᱟ, ᱟᱹᱰᱤ ᱱᱟᱯᱟᱭ ᱜᱮ, ᱟᱹᱰᱤ ᱵᱮᱥ ᱜᱮ᱾ ᱪᱮ ᱚᱱᱟ ᱠᱚᱫᱚ ᱱᱤᱦᱟᱹᱛᱤ ᱪᱮᱫᱚᱜ ᱢᱟ ᱜᱮ᱾ ᱪᱤᱠᱟᱹᱛᱮ ᱟᱵᱚᱣᱟᱜ ᱢᱟᱱᱮ ᱥᱚᱢᱟᱡᱽ ᱫᱷᱚᱨᱚᱢ ᱠᱟᱱᱟ, ᱟᱵᱚᱣᱟᱜ ᱢᱮᱱᱟᱜᱼᱟ, ᱟᱨ ᱚᱱᱟ ᱡᱩᱫᱤ ᱵᱟᱝ ᱪᱮᱫᱚᱜᱼᱟ, ᱚᱱᱟ ᱵᱟᱭ ᱪᱮᱦᱨᱟᱜᱼᱟ ᱪᱮ? ᱦᱳᱭ, ᱦᱳᱭ, ᱦᱳᱭ᱾ ᱟᱨ ᱡᱚᱛᱚ ᱫᱤᱱ ᱱᱚᱣᱟ ᱨᱮᱜᱮ ᱵᱚ ᱛᱟᱦᱮᱱᱟ, ᱴᱷᱤᱠ ᱜᱮᱭᱟ, ᱛᱟᱵᱚᱱ ᱱᱚᱜᱼᱚᱭ ᱱᱚᱝᱠᱟ ᱱᱟᱜ ᱠᱤᱱ ᱞᱟᱹᱭ ᱵᱟᱲᱟ ᱠᱮᱜᱼᱟ, ᱡᱟᱦᱟᱸ ᱪᱮ ᱟᱹᱠᱤᱱ ᱫᱚ ᱱᱟᱜ ᱪᱮᱫ ᱟᱹᱛᱩ ᱵᱤᱱ ᱞᱟᱹᱭ ᱠᱮᱜᱼᱟ ᱟᱹᱵᱤᱱ ᱫᱚ? ᱵᱚᱦᱚᱲᱫᱟ ᱱᱤᱢᱲᱤ᱾ ᱛᱚ ᱱᱩᱠᱤᱱ ᱫᱚ ᱱᱟᱜ ᱵᱚᱦᱚᱲᱫᱟ ᱱᱤᱢᱲᱤ ᱠᱷᱚᱱᱟᱜ ᱠᱤᱱ ᱦᱮᱡ ᱥᱮᱴᱮᱨ ᱟᱠᱟᱱᱟ ᱛᱟᱵᱚᱱ ᱱᱚᱣᱟ ᱰᱟᱵᱨᱟ ᱥᱮᱸᱫᱽᱨᱟ ᱩᱯᱚᱞᱚᱠᱠᱷᱮ ᱡᱟᱦᱟᱱᱟᱜ ᱥᱤᱸᱫᱽᱨᱤ ᱜᱷᱩᱴᱩ ᱨᱮ ᱛᱟᱵᱚᱱ ᱞᱟᱜᱽᱲᱮ ᱮᱱᱮᱡ ᱦᱮᱯᱨᱟᱣ ᱱᱟᱜ ᱦᱩᱭ ᱥᱟᱹᱛᱚᱜ ᱠᱟᱱᱟ᱾ ᱛᱚ ᱴᱷᱤᱠ ᱜᱮᱭᱟ, ᱟᱵᱚ ᱯᱟᱦᱴᱟ ᱥᱮᱫ ᱠᱷᱚᱱ ᱟᱨ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱡᱚᱦᱟᱨ ᱜᱮ᱾ ᱛᱚ ᱱᱚᱜᱼᱚ ᱱᱚᱝᱠᱟ ᱛᱟᱵᱚᱱ ᱦᱟᱸᱜ ᱱᱤᱛᱚᱜ ᱵᱟᱝ ᱵᱟᱝ ᱛᱮ ᱱᱟᱜ ᱴᱟᱭᱤᱢ ᱠᱚ ᱱᱟᱜ 7ᱴᱟ ᱠᱷᱚᱱᱟᱜ ᱯᱟᱨᱚᱢ ᱜᱚᱫ ᱟᱠᱟᱱᱟ ᱛᱟᱵᱚᱱ, ᱦᱮᱸ ᱪᱮ᱾ ᱮᱱᱛᱮ ᱨᱮᱦᱚᱸ ᱱᱟᱜ ᱮᱱᱮᱡ ᱥᱮᱨᱮᱧ ᱠᱚᱫᱚ ᱟᱹᱰᱤ ᱨᱟᱹᱥᱠᱟᱹ ᱜᱮ, ᱟᱹᱰᱤ ᱜᱷᱟᱢᱟᱜᱷᱩᱲᱤ ᱜᱮ ᱱᱟᱜ ᱛᱟᱵᱚᱱ ᱪᱟᱹᱞᱩ ᱟᱠᱟᱱᱟ᱾ ᱛᱚ ᱴᱷᱤᱠ ᱜᱮᱭᱟ, ᱱᱚᱛᱮ ᱨᱮ ᱱᱟᱜ ᱛᱟᱵᱚᱱ ᱱᱩᱠᱩ ᱵᱤᱴᱤ ᱛᱟᱠᱚ ᱱᱟᱜ ᱢᱮᱱᱟᱜ ᱠᱚᱣᱟ, ᱱᱩᱠᱩ ᱥᱟᱶ ᱜᱮ ᱱᱟᱜ ᱵᱚ ᱜᱟᱯᱟᱞᱢᱟᱨᱟᱣ ᱧᱚᱜᱚᱜᱼᱟ, ᱦᱮᱸ ᱪᱮ, ᱚᱠᱟᱨᱮᱱ ᱠᱟᱱᱟ ᱠᱚ, ᱪᱮᱫ ᱞᱮᱠᱟ ᱨᱟᱹᱥᱠᱟᱹ ᱨᱟᱹᱥᱠᱤ ᱠᱚ ᱱᱟᱜ ᱠᱚ ᱵᱩᱡᱷᱟᱹᱣᱮᱫᱼᱟ ᱪᱮ ᱵᱟᱝᱟ᱾ ᱛᱚ ᱮᱛᱚᱦᱚᱵ ᱨᱮᱫᱚ ᱵᱤᱴᱤ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱱᱟᱜ ᱚᱠᱟᱨᱮ ᱛᱟᱵᱚᱱ? ᱢᱩᱥᱠᱩᱫᱩᱨ᱾ ᱟᱹᱵᱤᱱ ᱫᱚ ᱵᱤᱴᱤ? ᱟᱹᱞᱤᱧ ᱦᱚᱸ ᱢᱩᱥᱠᱩᱫᱩᱨ ᱜᱮ᱾ ᱢᱩᱥᱠᱩᱫᱩᱨ ᱜᱮ᱾ ᱟᱪᱪᱷᱟ, ᱡᱟ ᱦᱳᱠ, ᱢᱟᱱᱮ ᱟᱹᱰᱤ ᱡᱤᱞᱤᱧ ᱠᱷᱚᱱ ᱜᱮ ᱱᱟᱜ ᱵᱤᱱ ᱦᱮᱡ ᱥᱮᱴᱮᱨ ᱟᱠᱟᱱᱟ ᱱᱚᱣᱟ ᱥᱤᱸᱫᱽᱨᱤ ᱜᱷᱩᱴᱩ ᱱᱚᱣᱟ ᱞᱟᱜᱽᱲᱮ ᱮᱱᱮᱡ ᱟᱠᱷᱲᱟ ᱛᱮ᱾ ᱛᱚ ᱚᱠᱟ ᱞᱮᱠᱟ, ᱢᱟᱱᱮ ᱯᱮᱲᱟ ᱠᱚ ᱢᱮᱱᱟᱜ ᱠᱚᱣᱟ ᱪᱮ ᱚᱱᱠᱟ ᱮᱱᱮᱡ ᱵᱟᱠᱷᱨᱟ ᱜᱮ ᱱᱟᱜ ᱵᱤᱱ ᱦᱮᱡ ᱟᱠᱟᱱᱟ? ᱯᱮᱲᱟ ᱠᱚ ᱢᱮᱱᱟᱜ ᱠᱚᱣᱟ, ᱱᱚᱝᱠᱟ ᱮᱱᱮᱡ ᱟᱠᱷᱲᱟ ᱞᱮ ᱦᱮᱡ ᱟᱠᱟᱱᱟ᱾ ᱟᱪᱪᱷᱟ, ᱛᱚ ᱚᱠᱟ ᱞᱮᱠᱟ ᱚᱱᱠᱟ ᱯᱮᱲᱟ ᱫᱚ ᱱᱟᱜ ᱱᱚᱰᱮ ᱫᱚ? ᱱᱚᱰᱮ ᱫᱚ ᱫᱟᱹᱭ ᱛᱮᱧᱟᱝ ᱚᱲᱟᱜ᱾ ᱫᱟᱹᱭ ᱛᱮᱧᱟᱝ ᱚᱲᱟᱜ᱾ ᱟᱪᱪᱷᱟ, ᱛᱚ ᱟᱪᱪᱷᱟ, ᱡᱟᱦᱟᱸ ᱱᱚᱣᱟ ᱞᱟᱜᱽᱲᱮ ᱮᱱᱮᱡ ᱦᱩᱭᱩᱜ ᱠᱟᱱᱟ, ᱟᱫᱚ ᱪᱮᱫ ᱤᱫᱤ ᱠᱟᱛᱮ ᱱᱟᱜ ᱦᱩᱭᱩᱜ ᱠᱟᱱᱟ? ᱢᱟᱱᱮ ᱥᱮᱸᱫᱽᱨᱟ ᱵᱚᱸᱜᱟ ᱵᱩᱨᱩ ᱪᱮ ᱪᱮᱫ ᱤᱫᱤ ᱠᱟᱛᱮ ᱚᱱᱠᱟ ᱠᱷᱟᱥ? ᱱᱚᱣᱟ ᱫᱚ ᱥᱮᱸᱫᱽᱨᱟ ᱤᱫᱤ ᱠᱟᱛᱮ ᱦᱩᱭᱩᱜ ᱠᱟᱱᱟ᱾ ᱟᱪᱪᱷᱟ, ᱛᱚ ᱪᱮᱫ ᱥᱮᱸᱫᱽᱨᱟ, ᱚᱱᱟ ᱵᱤᱱ ᱵᱟᱲᱟᱭ ᱟᱠᱟᱫᱼᱟ ᱪᱮ ᱵᱟᱝ ᱜᱮ? ᱰᱟᱵᱨᱟ ᱥᱮᱸᱫᱽᱨᱟ᱾ ᱰᱟᱵᱨᱟ ᱥᱮᱸᱫᱽᱨᱟ᱾ ᱟᱪᱪᱷᱟ, ᱛᱚ ᱩᱱᱫᱤᱱ ᱠᱷᱚᱱ ᱵᱤᱱ ᱦᱮᱡ ᱵᱟᱲᱟ ᱟᱠᱟᱱᱟ ᱪᱮ, ᱢᱟᱱᱮ ᱱᱤᱭᱟᱹ ᱫᱷᱟᱣ ᱮᱛᱚᱦᱚᱵ ᱡᱚᱠᱷᱟᱱ ᱵᱤᱱ ᱦᱤᱡᱩᱜ ᱠᱟᱱᱟ ᱱᱚᱰᱮ ᱫᱚ? ᱦᱮᱡ ᱵᱟᱲᱟ ᱟᱠᱟᱱ ᱜᱮᱭᱟᱞᱤᱧ ᱢᱟᱲᱟᱝ ᱠᱷᱚᱱ᱾ ᱦᱮᱡ ᱵᱟᱲᱟ ᱟᱠᱟᱱ ᱜᱮᱭᱟ ᱵᱤᱱ᱾ ᱟᱪᱪᱷᱟ, ᱛᱚ ᱩᱱᱫᱤᱱ ᱠᱚ ᱡᱟᱦᱟᱸ ᱞᱮᱠᱟᱱᱟᱜ ᱱᱚᱣᱟ ᱥᱮᱸᱫᱽᱨᱟ ᱩᱯᱚᱞᱚᱠᱠᱷᱮ ᱯᱨᱳᱜᱨᱟᱢ ᱠᱚ ᱱᱟᱜ ᱠᱚ ᱫᱚᱦᱚᱭᱟ, ᱛᱚ ᱩᱱᱫᱤᱱ ᱵᱷᱤᱲ ᱵᱩᱡᱷᱟᱹᱜᱼᱟ ᱪᱮ ᱱᱤᱭᱟᱹ ᱫᱷᱟᱣ ᱱᱟᱜ ᱚᱱᱠᱟ ᱢᱟᱱᱮ ᱵᱷᱤᱲ ᱵᱩᱡᱷᱟᱹᱜ ᱠᱟᱱᱟ? ᱱᱮᱥ ᱡᱟᱹᱥᱛᱤ ᱵᱷᱤᱲ ᱵᱩᱡᱷᱟᱹᱜ ᱠᱟᱱᱟ ᱢᱟᱲᱟᱝ ᱱᱮᱥ ᱜᱮ? ᱟᱪᱪᱷᱟ, ᱟᱨ ᱱᱚᱰᱮ ᱢᱟ ᱱᱚᱜᱼᱚᱭ ᱱᱚᱝᱠᱟ ᱞᱟᱜᱽᱲᱮ ᱮᱱᱮᱡ ᱱᱟᱜ ᱠᱚ ᱫᱚᱦᱚ ᱟᱠᱟᱫ, ᱛᱚ ᱮᱱᱮᱡ ᱢᱟ ᱱᱟᱜ ᱵᱤᱱ ᱮᱱᱮᱡᱮᱫ ᱜᱮᱭᱟ, ᱛᱚ ᱚᱠᱟ ᱞᱮᱠᱟ ᱚᱱᱠᱟ ᱢᱟᱱᱮ ᱜᱚᱴᱟ ᱧᱤᱫᱟᱹ ᱞᱮᱠᱟ ᱜᱮᱵᱤᱱ ᱮᱱᱮᱡ ᱠᱮᱜᱼᱟ ᱪᱮ ᱢᱟᱱᱮ ᱚᱱᱠᱟ ᱥᱮᱛᱟᱜ ᱫᱷᱟᱨᱟ ᱜᱮ? ᱦᱚᱸ, ᱜᱚᱴᱟ ᱧᱤᱫᱟᱹ ᱜᱮᱞᱮ ᱮᱱᱮᱡ ᱠᱟᱱᱟ, ᱱᱚᱜᱼᱚᱭ ᱟᱸᱜᱟ ᱩᱛᱟᱹᱨ ᱠᱮᱜᱼᱟ ᱞᱮ ᱮᱱᱮᱡ᱾ ᱟᱸᱜᱟ ᱩᱛᱟᱹᱨ ᱠᱮᱜᱼᱟ ᱯᱮ, ᱱᱤᱛᱚᱜ ᱢᱟᱱᱮ ᱵᱮᱲᱟ ᱠᱷᱚᱱᱟᱜ ᱨᱟᱠᱟᱵ ᱩᱛᱟᱹᱨᱮᱱ ᱜᱮᱭᱟ᱾ ᱦᱳᱭ᱾ ᱦᱮᱸ ᱥᱮ? ᱟᱨ ᱱᱚᱰᱮ ᱢᱟᱱᱮ ᱟᱹᱰᱤ ᱱᱟᱯᱟᱭ ᱱᱟᱯᱟᱭ ᱥᱤᱨᱯᱟᱹ ᱠᱚ ᱢᱮᱱᱟᱜ ᱫᱚ, ᱥᱤᱨᱯᱟᱹ ᱠᱚ ᱧᱟᱢ ᱞᱮᱠᱷᱟᱱ ᱵᱤᱱ ᱵᱩᱡᱷᱟᱹᱣᱮᱫᱼᱟ ᱥᱮ ᱵᱟᱝ ᱜᱮ? ᱚᱱᱠᱟ ᱢᱟ ᱵᱟᱹᱞᱤᱧ ᱵᱩᱡᱷᱟᱹᱣᱮᱫᱼᱟ, ᱥᱤᱨᱯᱟᱹ ᱧᱟᱢ ᱞᱮᱠᱷᱟᱱ ᱢᱟ᱾ ᱟᱪᱪᱷᱟ, ᱦᱳᱭ, ᱢᱟᱱᱮ ᱱᱟᱯᱟᱭ ᱜᱮ ᱱᱟᱜ ᱵᱤᱱ ᱞᱩ ᱠᱟᱜ ᱠᱷᱟᱱ ᱢᱟ ᱦᱩᱭ ᱫᱟᱲᱮᱭᱟᱜᱼᱟ ᱥᱤᱨᱯᱟᱹ ᱠᱚ ᱱᱟᱜ ᱵᱤᱱ ᱧᱟᱢ ᱜᱮᱪᱚᱝ, ᱦᱮᱸ ᱥᱮ? ᱟᱨ ᱱᱚᱣᱟ ᱮᱱᱮᱡ ᱥᱮᱨᱮᱧ ᱪᱷᱟᱰᱟ ᱠᱟᱛᱮ ᱟᱵᱚᱣᱟᱜ ᱟᱭᱢᱟ ᱞᱮᱠᱟᱱ ᱮᱱᱮᱡ ᱥᱮᱨᱮᱧ ᱛᱟᱵᱚᱱ ᱢᱮᱱᱟᱜᱼᱟ, ᱚᱱᱟ ᱠᱚᱫᱚ ᱵᱤᱱ ᱵᱟᱲᱟᱭ ᱟᱠᱟᱫᱼᱟ ᱪᱮ ᱵᱟᱝ ᱜᱮ? ᱵᱟᱝᱟ, ᱵᱟᱹᱞᱤᱧ ᱵᱟᱲᱟᱭ ᱟᱠᱟᱫᱟ ᱚᱱᱟ ᱠᱚᱫᱚ᱾ ᱵᱟᱹᱵᱤᱱ ᱵᱟᱲᱟᱭᱟ? ᱛᱚ ᱰᱟᱦᱟᱨ ᱮᱱᱮᱡ ᱠᱚ ᱵᱟᱹᱵᱤᱱ ᱵᱟᱲᱟᱭᱟ? ᱦᱳᱭ, ᱰᱟᱦᱟᱨ ᱮᱱᱮᱡ ᱠᱚ ᱚᱱᱠᱟ ᱢᱟᱱᱮ᱾ ᱵᱟᱦᱟ ᱮᱱᱮᱡ ᱠᱚ? ᱦᱳᱭ, ᱵᱟᱦᱟ ᱮᱱᱮᱡ ᱠᱚᱫᱚ ᱵᱟᱲᱟᱭ ᱜᱮ᱾ ᱵᱟᱲᱟᱭ ᱜᱮᱭᱟ ᱥᱮ ᱵᱤᱱ? ᱟᱪᱪᱷᱟ, ᱛᱚ ᱴᱷᱤᱠ ᱜᱮᱭᱟ, ᱱᱚᱜᱼᱚ ᱱᱚᱝᱠᱟᱱᱟᱜ ᱠᱤᱱ ᱞᱟᱹᱭ ᱵᱟᱲᱟ ᱠᱮᱫ ᱛᱟᱵᱚᱱᱟ, ᱡᱟᱦᱟᱸ ᱱᱩᱠᱤᱱ ᱵᱤᱴᱤ ᱛᱟᱹᱠᱤᱱ, ᱱᱩᱠᱤᱱ ᱫᱚ ᱱᱟᱜ ᱢᱩᱥᱠᱩᱫᱩᱨ ᱠᱷᱚᱱᱟᱜ ᱠᱤᱱ ᱦᱮᱡ ᱥᱮᱴᱮᱨ ᱟᱠᱟᱱᱟ ᱛᱟᱵᱚᱱ ᱱᱚᱣᱟ ᱥᱤᱸᱫᱽᱨᱤ ᱜᱷᱩᱴᱩ, ᱱᱚᱰᱮ ᱞᱟᱜᱽᱲᱮ ᱮᱱᱮᱡ ᱟᱠᱷᱲᱟ ᱛᱮ᱾ ᱛᱚ ᱴᱷᱤᱠ ᱜᱮᱭᱟ, ᱟᱵᱚ ᱯᱟᱦᱴᱟ ᱥᱮᱫ ᱠᱷᱚᱱ ᱟᱨ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚᱱ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱡᱚᱦᱟᱨ ᱜᱮ᱾ ᱦᱮᱸ, ᱡᱚᱦᱟᱨ ᱜᱮ᱾ ᱟᱨ ᱱᱚᱣᱟ ᱫᱚ ᱱᱟᱜ ᱛᱟᱵᱚᱱ ᱡᱟᱦᱟᱸ ᱮᱱᱮᱡ ᱟᱹᱭᱩᱨ ᱛᱟᱦᱮᱸ ᱞᱮᱱᱟ, ᱚᱱᱟ ᱨᱮᱱᱟᱜ ᱮᱛᱚᱦᱚᱵ ᱥᱤᱨᱯᱟᱹ ᱞᱮᱠᱟᱛᱮ ᱱᱟᱜ ᱱᱩᱠᱤᱱ ᱫᱟᱹᱭ ᱛᱟᱹᱠᱤᱱ ᱱᱟᱜ ᱠᱤᱱ ᱧᱟᱢ ᱟᱠᱟᱫ ᱛᱟᱵᱚᱱ᱾ ᱟᱨ ᱱᱩᱠᱤᱱ ᱫᱚ ᱱᱟᱜ ᱛᱟᱵᱚᱱ ᱡᱟᱦᱟᱸ ᱱᱚᱣᱟ ᱮᱱᱮᱡ ᱟᱹᱭᱩᱨ ᱛᱟᱵᱚᱱ ᱛᱟᱦᱮᱸ ᱞᱮᱱᱟ, ᱫᱚᱥᱟᱨ ᱥᱤᱨᱯᱟᱹ ᱞᱮᱠᱟᱛᱮ ᱛᱟᱵᱚᱱ ᱱᱩᱠᱤᱱ ᱱᱟᱜ ᱱᱚᱣᱟ ᱜᱷᱟᱜᱽᱨᱟ ᱜᱮ ᱱᱟᱜ ᱠᱤᱱ ᱧᱟᱢ ᱟᱠᱟᱫ ᱛᱟᱵᱚᱱ ᱱᱩᱠᱤᱱ ᱫᱟᱹᱭ ᱛᱟᱹᱠᱤᱱ᱾ ᱥᱟᱨᱦᱟᱣ, ᱟᱹᱰᱤ ᱟᱹᱰᱤ ᱥᱟᱨᱦᱟᱣ᱾ ᱱᱮᱥᱟᱜ ᱪᱚᱨᱚᱠ ᱴᱩᱰᱩ ᱟᱹᱛᱩ ᱵᱷᱟᱫᱩᱥᱤ ᱟᱹᱵᱤᱱ ᱥᱮᱱ ᱠᱟᱛᱮ ᱟᱹᱵᱤᱱ ᱚᱱᱟ ᱥᱤᱨᱯᱟᱹ ᱵᱤᱱ ᱟᱨ ᱱᱚᱜᱼᱚ ᱱᱚᱝᱠᱟ ᱛᱟᱵᱚᱱ ᱦᱟᱸᱜ, ᱱᱚᱜᱼᱚ ᱱᱚᱝᱠᱟ ᱡᱟᱦᱟᱸ ᱱᱚᱰᱮ ᱱᱟᱦᱟᱜ ᱛᱟᱦᱮᱸ ᱞᱮᱱᱟ ᱛᱟᱵᱚᱱ ᱞᱟᱜᱽᱲᱮ ᱮᱱᱮᱡ ᱦᱮᱯᱨᱟᱣ ᱛᱟᱵᱚᱱ ᱱᱚᱣᱟ ᱥᱤᱸᱫᱽᱨᱤ ᱜᱷᱩᱴᱩ ᱨᱮ ᱛᱟᱵᱚᱱ, ᱦᱮᱸ ᱥᱮ᱾ ᱛᱚ ᱥᱤᱨᱯᱟᱹ ᱞᱮᱠᱟᱛᱮ ᱛᱟᱵᱚᱱ ᱡᱟᱦᱟᱸ ᱪᱮ ᱪᱚᱨᱚᱠ ᱞᱩᱦᱩᱠ ᱞᱟᱹᱜᱤᱫ ᱛᱟᱵᱚᱱ ᱮᱛᱚᱦᱚᱵ ᱥᱤᱨᱯᱟᱹ ᱞᱮᱠᱟᱛᱮ ᱛᱟᱵᱚᱱ ᱡᱟᱦᱟᱸ ᱪᱮ 10 ᱢᱚᱱ ᱵᱟᱸᱫᱤ ᱦᱩᱲᱩ ᱱᱟᱜ ᱛᱟᱦᱮᱸ ᱞᱮᱱᱟ᱾ ᱛᱚ ᱱᱩᱠᱤᱱ ᱵᱤᱴᱤ ᱛᱟᱹᱠᱤᱱᱟᱜ ᱚᱱᱟ ᱥᱤᱨᱯᱟᱹ ᱨᱤᱱ ᱦᱚᱠᱫᱟᱨ ᱠᱟᱱᱟ ᱠᱤᱱ᱾ ᱛᱚ ᱴᱷᱤᱠ ᱜᱮᱭᱟ, ᱜᱟᱯᱟᱞᱢᱟᱨᱟᱣ ᱧᱚᱜᱚᱜᱼᱟ ᱵᱚ ᱪᱮ ᱚᱠᱟᱨᱮᱱ ᱠᱟᱱᱟ ᱠᱤᱱ, ᱪᱮᱫ ᱞᱮᱠᱟ ᱨᱟᱹᱥᱠᱟᱹ ᱨᱟᱹᱥᱠᱤ ᱠᱷᱚᱱᱟᱜ ᱠᱤᱱ ᱵᱩᱡᱷᱟᱹᱣᱮᱫᱼᱟ ᱪᱮ ᱵᱟᱝᱟ, ᱟᱨ ᱱᱚᱣᱟ ᱵᱟᱸᱫᱤ ᱦᱩᱲᱩ ᱧᱟᱢ ᱠᱟᱛᱮ ᱪᱮᱫ ᱞᱮᱠᱟ ᱨᱟᱹᱥᱠᱟᱹ ᱠᱷᱚᱱᱟᱜ ᱠᱤᱱ ᱵᱩᱡᱷᱟᱹᱣᱮᱫᱼᱟ ᱪᱮ ᱵᱟᱝᱟ᱾ ᱛᱚ ᱯᱩᱭᱞᱩ ᱨᱮᱫᱚ ᱵᱤᱴᱤ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱱᱟᱦᱟᱜ ᱚᱠᱟᱨᱮ? ᱛᱮᱞᱴᱮᱝᱜᱤ᱾ ᱦᱮᱸ? ᱛᱮᱞᱴᱮᱝᱜᱤ᱾ ᱚᱠᱟ ᱥᱮᱫ ᱚᱱᱟ ᱫᱚ? ᱵᱤᱡᱮᱛᱚᱲᱟ, ᱵᱟᱜᱽᱢᱩᱲᱤ ᱮᱢ ᱥᱩᱨ᱾ ᱟᱪᱪᱷᱟ, ᱵᱤᱡᱮᱛᱚᱲᱟ᱾ ᱡᱟᱦᱳ, ᱟᱹᱰᱤ ᱡᱤᱞᱤᱧ ᱠᱷᱚᱱᱟᱜ ᱱᱟᱦᱟᱜ ᱵᱤᱱ ᱦᱮᱡ ᱥᱮᱴᱮᱨ ᱟᱠᱟᱱᱟ, ᱛᱚ ᱚᱠᱟ ᱞᱮᱠᱟ ᱚᱱᱠᱟ ᱱᱚᱰᱮ ᱫᱚ ᱱᱟᱦᱟᱜ ᱚᱱᱠᱟ ᱯᱮᱲᱟ ᱫᱚ? ᱟᱪᱪᱷᱟ, ᱟᱨ ᱱᱚᱰᱮ ᱡᱟᱦᱟᱸ ᱱᱚᱣᱟ ᱞᱟᱜᱽᱲᱮ ᱮᱱᱮᱡ ᱱᱚᱰᱮ ᱦᱩᱭᱱᱟ, ᱱᱚᱣᱟ ᱫᱚ ᱪᱮᱫ ᱤᱫᱤ ᱠᱟᱛᱮ ᱱᱟᱜ ᱦᱩᱭᱱᱟ? ᱚᱱᱠᱟ ᱫᱚ ᱪᱮᱫ ᱚᱱᱠᱟ ᱠᱷᱟᱥ ᱱᱚᱰᱮ ᱢᱮᱱᱟᱜ? ᱯᱨᱟᱭᱤᱡᱽ ᱡᱚᱢ ᱦᱚᱸ ᱵᱟᱝᱟ, ᱪᱮ ᱡᱤᱞ ᱡᱚᱢ ᱦᱚᱸ ᱵᱟᱝᱟ, ᱚᱱᱠᱟ ᱪᱮᱫ ᱤᱫᱤ ᱠᱟᱛᱮ? ᱚᱱᱟ ᱵᱤᱱ ᱵᱟᱲᱟᱭ ᱠᱟᱜᱼᱟ ᱪᱮ ᱵᱟᱝᱜᱮ? ᱥᱮᱸᱫᱽᱨᱟ ᱤᱫᱤ ᱠᱟᱛᱮ᱾ ᱥᱮᱸᱫᱽᱨᱟ ᱤᱫᱤ ᱠᱟᱛᱮ? ᱪᱮᱫ ᱥᱮᱸᱫᱽᱨᱟ? ᱪᱮᱫ? ᱰᱟᱵᱽᱨᱟ ᱥᱮᱸᱫᱽᱨᱟ᱾ ᱰᱟᱵᱽᱨᱟ ᱥᱮᱸᱫᱽᱨᱟ? ᱵᱟᱹᱞᱤᱧ ᱵᱟᱲᱟᱭ ᱠᱟᱜᱼᱟ᱾ ᱟᱪᱪᱷᱟ, ᱢᱟᱱᱮ ᱰᱟᱵᱽᱨᱟ ᱥᱮᱸᱫᱽᱨᱟ ᱤᱫᱤ ᱠᱟᱛᱮ ᱱᱟᱜ ᱱᱚᱣᱟ ᱫᱚ ᱱᱟᱜ ᱦᱩᱭᱩᱜ ᱠᱟᱱᱟ, ᱦᱮᱸ ᱥᱮ? ᱟᱨ ᱱᱚᱰᱮ ᱢᱟ ᱱᱟᱜ ᱟᱹᱵᱤᱱ ᱡᱟᱦᱟᱸ ᱱᱚᱣᱟ ᱪᱚᱨᱚᱠ ᱞᱩᱦᱩᱠ ᱞᱮᱠᱟᱛᱮ ᱱᱚᱣᱟ ᱮᱛᱚᱦᱚᱵ ᱥᱤᱨᱯᱟᱹ ᱡᱟᱦᱟᱸ ᱱᱚᱣᱟ ᱱᱟᱜ ᱵᱤᱱ ᱧᱟᱢ ᱟᱠᱟᱫᱟ, ᱪᱮᱫ ᱞᱮᱠᱟ ᱨᱟᱹᱥᱠᱟᱹ ᱠᱚᱵᱤᱱ ᱵᱩᱡᱷᱟᱹᱣᱮᱫᱼᱟ ᱪᱮ ᱵᱟᱝ? ᱨᱟᱹᱥᱠᱟᱹ ᱜᱮᱞᱤᱧ ᱵᱩᱡᱷᱟᱹᱣᱮᱫᱼᱟ᱾ ᱟᱪᱪᱷᱟ, ᱛᱚ ᱱᱚᱰᱮ ᱢᱟᱲᱟᱝ ᱚᱠᱟ ᱠᱚᱨᱮ ᱚᱱᱠᱟ ᱥᱤᱨᱯᱟᱹ ᱠᱚᱵᱤᱱ ᱧᱟᱢ ᱵᱟᱲᱟ ᱟᱠᱟᱫᱼᱟ, ᱱᱚᱝᱠᱟ ᱢᱟᱱᱮ ᱵᱟᱺᱫᱤ ᱦᱩᱲᱩ ᱠᱚ ᱚᱱᱠᱟ? ᱵᱟᱺᱫᱤ ᱦᱩᱲᱩ ᱫᱚ ᱵᱟᱝᱟ, ᱱᱚᱝᱠᱟ ᱵᱟᱝᱜᱮ? ᱥᱟᱹᱲᱤ ᱯᱨᱟᱭᱤᱡᱽ ᱠᱚᱞᱤᱧ ᱧᱟᱢ ᱟᱠᱟᱫᱼᱟ ᱟᱨ ᱱᱚᱝᱠᱟ ᱜᱷᱟᱜᱽᱨᱟ ᱯᱨᱟᱭᱤᱡᱽ ᱠᱚᱞᱤᱧ ᱧᱟᱢ ᱟᱠᱟᱫᱼᱟ᱾ ᱵᱟᱺᱫᱤ ᱦᱩᱲᱩ ᱫᱚ ᱱᱚᱰᱮ ᱜᱮ ᱯᱷᱟᱥᱴ ᱴᱟᱭᱤᱢ᱾ ᱟᱨ ᱱᱚᱰᱮ ᱡᱟᱦᱟᱸ ᱛᱤᱱᱟᱹᱜ ᱜᱮ ᱱᱟᱦᱟᱜ ᱞᱟᱜᱽᱲᱮ ᱮᱱᱮᱡ ᱱᱟᱦᱟᱜ ᱯᱮ ᱮᱱᱮᱡ ᱠᱮᱜᱼᱟ, ᱛᱚ ᱩᱱᱟᱹᱜ ᱦᱟᱡᱟᱨ ᱦᱟᱡᱟᱨ ᱦᱚᱲ ᱵᱷᱤᱛᱤᱨ ᱠᱷᱚᱱ ᱡᱟᱦᱳ ᱱᱚᱰᱮ ᱨᱤᱱ ᱠᱚᱢᱤᱴᱤ ᱠᱚᱲᱟ ᱠᱚ ᱱᱟᱦᱟᱜ ᱟᱹᱵᱤᱱ ᱱᱟᱦᱟᱜ ᱠᱚ ᱵᱟᱪᱷᱚᱱ ᱠᱮᱫ ᱵᱤᱱᱟ, ᱡᱟᱦᱟᱸ ᱯᱷᱚᱲᱚ ᱨᱮ ᱟᱹᱵᱤᱱ ᱮᱛᱚᱦᱚᱵ ᱥᱤᱨᱯᱟᱹ ᱱᱟᱦᱟᱜ ᱠᱚ ᱵᱟᱪᱷᱚᱱ ᱟᱠᱟᱫ ᱵᱤᱱᱟ, ᱛᱚ ᱪᱮᱫ ᱞᱮᱠᱟ ᱨᱟᱹᱥᱠᱟᱹ ᱵᱤᱱ ᱵᱩᱡᱷᱟᱹᱣᱮᱫᱼᱟ ᱪᱮ ᱵᱟᱝᱜᱮ? ᱵᱚᱦᱩᱛ ᱨᱟᱹᱥᱠᱟᱹ ᱜᱮᱞᱤᱧ ᱵᱩᱡᱷᱟᱹᱣᱮᱫᱼᱟ᱾ ᱛᱚ ᱠᱚᱢᱤᱴᱤ ᱠᱚ ᱪᱮᱫ ᱫᱷᱚᱱᱭᱚᱵᱟᱫ ᱵᱤᱱ ᱮᱢᱟ ᱠᱚᱣᱟ ᱡᱚᱠᱷᱚᱱ ᱟᱹᱵᱤᱱ ᱮᱛᱚᱦᱚᱵ ᱥᱤᱨᱯᱟᱹ ᱨᱮᱱᱟᱜ ᱠᱚ ᱵᱟᱪᱷᱚᱱ ᱟᱠᱟᱫ ᱵᱤᱱᱟ? ᱢᱟᱱᱮ ᱪᱮᱫ ᱥᱟᱨᱦᱟᱣ ᱵᱤᱱ ᱮᱢᱟ ᱠᱚᱣᱟ ᱪᱮ ᱵᱟᱝᱜᱮ? ᱮᱢᱟ ᱠᱚᱜᱮᱭᱟᱞᱤᱧ᱾ ᱦᱮᱸ? ᱥᱟᱨᱦᱟᱣ ᱵᱤᱱ ᱮᱢᱟ ᱠᱚᱣᱟ ᱪᱮ ᱵᱟᱝᱜᱮ? ᱮᱢᱟ ᱠᱚᱣᱟᱞᱤᱧ᱾ ᱮᱢᱟ ᱠᱚᱣᱟ ᱪᱮ? ᱟᱪᱪᱷᱟ, ᱛᱚ ᱴᱷᱤᱠ ᱜᱮᱭᱟ, ᱱᱚᱝᱠᱟ ᱜᱮ ᱱᱟᱦᱟᱜ ᱡᱩᱫᱤ ᱦᱤᱡᱩᱜ ᱠᱟᱱ ᱵᱚᱨᱥᱚ ᱱᱚᱝᱠᱟ ᱜᱮ ᱱᱟᱦᱟᱜ ᱱᱚᱰᱮ ᱨᱮᱱ ᱠᱚᱢᱤᱴᱤ ᱠᱚᱲᱟ ᱠᱚ ᱱᱚᱝᱠᱟ ᱜᱮ ᱱᱟᱦᱟᱜ ᱡᱩᱫᱤ ᱱᱚᱣᱟ ᱥᱮᱸᱫᱽᱨᱟ ᱥᱟᱶᱛᱮ ᱱᱚᱝᱠᱟ ᱜᱮ ᱞᱟᱜᱽᱲᱮ ᱮᱱᱮᱡ ᱠᱚ ᱱᱟᱦᱟᱜ ᱠᱚ ᱫᱚᱦᱚᱭᱟ ᱟᱨ ᱱᱚᱝᱠᱟ ᱜᱮ ᱱᱟᱯᱟᱭ ᱱᱟᱯᱟᱭ ᱥᱤᱨᱯᱟᱹ ᱠᱚ ᱱᱟᱦᱟᱜ ᱠᱚ ᱫᱚᱦᱚᱭᱟ, ᱮᱱᱠᱷᱟᱱ ᱫᱚ ᱵᱤᱱ ᱦᱤᱡᱩᱜᱼᱟ ᱪᱮ ᱵᱟᱝᱜᱮ? ᱦᱚᱸ, ᱦᱤᱡᱩᱜ ᱟᱹᱞᱤᱧ, ᱦᱤᱡᱩᱜ ᱞᱟᱹᱜᱤᱫ ᱞᱤᱧ ᱪᱮᱥᱴᱟᱭᱟ᱾ ᱟᱪᱪᱷᱟ, ᱛᱚ ᱚᱞᱚᱜ ᱠᱟᱱᱟ ᱵᱤᱱ? ᱦᱚᱸ, ᱚᱞᱚᱜ ᱠᱟᱱᱟᱞᱤᱧ᱾ ᱛᱤᱱᱟᱹᱜ ᱨᱮ? ᱟᱪᱪᱷᱟ, ᱛᱚ ᱟᱵᱚᱣᱟᱜ ᱦᱚᱸ ᱛᱟᱵᱚᱱ ᱯᱟᱲᱦᱟᱣ ᱢᱮᱱᱟᱜᱼᱟ, ᱚᱞ ᱪᱤᱠᱤ, ᱚᱱᱟ ᱱᱟᱦᱟᱜ ᱵᱤᱱ ᱵᱟᱲᱟᱭ ᱠᱟᱜᱼᱟ ᱪᱮ ᱵᱟᱝᱜᱮ? ᱦᱚᱸ, ᱵᱟᱲᱟᱭ ᱠᱟᱜᱼᱟ᱾ ᱵᱟᱲᱟᱭ ᱠᱟᱜᱼᱟ ᱵᱤᱱ? ᱟᱪᱪᱷᱟ, ᱛᱚ ᱚᱱᱠᱟ ᱱᱚᱝᱠᱟ ᱟᱥᱲᱟ ᱠᱚᱨᱮ ᱵᱤᱱ ᱚᱞ ᱵᱟᱲᱟᱜ ᱠᱟᱱᱟ ᱪᱮ ᱟᱹᱵᱤᱱ ᱛᱮᱜᱮ ᱱᱟᱦᱟᱜ ᱚᱱᱟ ᱫᱚᱵᱤᱱ ᱪᱮᱫ ᱟᱠᱟᱱᱟ? ᱟᱥᱲᱟ ᱠᱚᱨᱮ ᱫᱚ ᱵᱟᱹᱞᱤᱧ ᱚᱞ ᱟᱠᱟᱱᱟ, ᱛᱚ ᱢᱟᱱᱮ ᱟᱹᱵᱤᱱ ᱛᱮᱜᱮ ᱱᱟᱦᱟᱜ? ᱵᱟᱲᱟᱭᱟ, ᱟᱹᱞᱤᱧ ᱛᱮᱜᱮ᱾ ᱟᱪᱪᱷᱟ, ᱟᱹᱰᱤ ᱱᱟᱯᱟᱭ ᱜᱮ᱾ ᱡᱟᱦᱳ, ᱢᱟᱱᱮ ᱟᱹᱵᱤᱱ ᱱᱤᱡᱮ ᱛᱮ ᱱᱟᱦᱟᱜ ᱵᱤᱱ ᱚᱞ ᱯᱟᱲᱦᱟᱜ ᱠᱟᱱᱟ, ᱚᱱᱟ ᱦᱚᱸ ᱟᱹᱰᱤ ᱢᱟᱨᱟᱝ ᱠᱟᱛᱷᱟ ᱠᱟᱱ ᱜᱮᱭᱟ, ᱦᱮᱸ ᱥᱮ? ᱟᱨ ᱟᱵᱚᱣᱟᱜ ᱛᱟᱵᱚᱱ ᱮᱱᱮᱡ ᱥᱮᱨᱮᱧ, ᱱᱚᱣᱟ ᱞᱟᱜᱽᱲᱮ ᱮᱱᱮᱡ ᱪᱷᱟᱰᱟ ᱠᱟᱛᱮ ᱟᱨᱦᱚᱸ ᱮᱴᱟᱜᱟᱜ ᱮᱱᱮᱡ ᱥᱮᱨᱮᱧ ᱠᱚᱵᱤᱱ ᱵᱟᱲᱟᱭ ᱟᱠᱟᱫᱼᱟ ᱪᱮ ᱵᱟᱝᱜᱮ? ᱟᱵᱚ ᱥᱟᱱᱛᱟᱲ ᱠᱟᱱᱟ ᱵᱚᱱ, ᱢᱟᱱᱮ ᱥᱟᱱᱛᱟᱲ ᱫᱚ ᱱᱤᱦᱟᱹᱛ ᱪᱮᱫ ᱫᱚᱨᱠᱟᱨ, ᱮᱴᱟᱜᱟᱜ ᱫᱚ ᱪᱮᱫ ᱫᱚᱨᱠᱟᱨ ᱵᱟᱝ᱾ ᱥᱟᱱᱛᱟᱲᱤ ᱯᱷᱟᱥᱴ ᱯᱚᱧᱪᱟᱭᱮᱛ ᱨᱮ᱾ ᱟᱪᱪᱷᱟ, ᱟᱨ ᱱᱚᱣᱟ ᱵᱤᱱ ᱵᱟᱲᱟᱭᱟ ᱥᱮ ᱵᱟᱝ? ᱟᱵᱚᱣᱟᱜ ᱡᱟᱦᱟᱸ ᱛᱤᱱᱟᱹᱜ ᱜᱮ ᱮᱱᱮᱡ ᱥᱮᱨᱮᱧ ᱠᱚ ᱢᱮᱱᱟᱜᱼᱟ, ᱚᱱᱟ ᱮᱱᱮᱡ ᱥᱮᱨᱮᱧ ᱠᱷᱚᱱ ᱚᱠᱟ ᱮᱱᱮᱡ ᱥᱮᱨᱮᱧ ᱛᱟᱵᱚᱱ ᱢᱟᱨᱟᱝᱟ, ᱚᱱᱟ ᱵᱤᱱ ᱵᱟᱲᱟᱭ ᱟᱠᱟᱫᱼᱟ ᱥᱮ ᱵᱟᱝᱟ? ᱵᱟᱹᱵᱤᱱ ᱵᱟᱲᱟᱭᱟ? ᱚᱱᱟ ᱫᱚ ᱫᱷᱚᱨᱚᱢ ᱞᱟᱜᱽᱲᱮ ᱱᱟᱜ, ᱦᱮᱸ ᱥᱮ? ᱡᱟᱦᱟᱸ ᱛᱤᱱᱟᱹᱜ ᱜᱮ ᱮᱱᱮᱡ ᱥᱮᱨᱮᱧ ᱛᱟᱵᱚᱱ ᱢᱮᱱᱟᱜᱼᱟ, ᱚᱱᱟ ᱮᱱᱮᱡ ᱵᱷᱤᱛᱤᱨ ᱠᱷᱚᱱ ᱛᱟᱵᱚᱱ ᱟᱵᱚᱣᱟᱜ ᱫᱷᱚᱨᱚᱢ ᱞᱟᱜᱽᱲᱮ ᱱᱟᱜ ᱢᱟᱨᱟᱝᱟ, ᱚᱱᱟ ᱱᱟᱜ ᱩᱭᱦᱟᱹᱨ ᱫᱚᱦᱚ ᱠᱟᱜ ᱵᱤᱱ, ᱦᱳᱭ ᱥᱮ? ᱛᱚ ᱴᱷᱤᱠ ᱜᱮᱭᱟ ᱛᱟᱵᱚᱱ, ᱱᱚᱜᱼᱚᱭ ᱱᱚᱝᱠᱟᱱᱟᱜ ᱠᱤᱱ ᱞᱟᱹᱭ ᱵᱟᱲᱟ ᱠᱮᱜᱼᱟ, ᱡᱟᱦᱟᱸ ᱪᱮ ᱟᱹᱠᱤᱱ ᱫᱚ ᱱᱟᱜ ᱵᱤᱡᱮᱛᱚᱲᱟ ᱥᱮᱫ ᱠᱷᱚᱱᱟᱜ ᱠᱤᱱ ᱦᱮᱡ ᱟᱠᱟᱱᱟ ᱛᱟᱵᱚᱱ᱾ ᱛᱚ ᱟᱵᱚ ᱯᱟᱦᱴᱟ ᱥᱮᱫ ᱠᱷᱚᱱ ᱟᱨ ᱠᱞᱟᱵᱽ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱡᱚᱦᱟᱨ ᱜᱮ᱾ ᱡᱚᱦᱟᱨ ᱜᱮ᱾ ᱞᱩᱦᱩᱠ ᱨᱮ ᱵᱟᱹᱦᱩ ᱠᱩᱲᱤ ᱯᱟᱦᱴᱟ ᱥᱮᱫ ᱠᱷᱚᱱ ᱮᱛᱚᱦᱚᱵ ᱥᱤᱨᱯᱟᱹ ᱠᱤᱱ ᱦᱟᱢᱮᱴ ᱟᱠᱟᱫᱼᱟ᱾ ᱱᱟᱛᱮ, ᱱᱟᱛᱮ᱾ ᱟᱹᱰᱤ ᱟᱹᱰᱤ ᱥᱟᱨᱦᱟᱣ᱾ ᱟᱨ ᱚᱱᱠᱟ ᱜᱮ ᱱᱟᱜ ᱛᱟᱵᱚᱱ ᱡᱟᱦᱟᱸ ᱪᱮ ᱱᱩᱠᱤᱱ ᱱᱚᱛᱮ ᱨᱮᱱᱟᱜ ᱢᱮᱱᱟᱜ ᱠᱤᱱᱟ, ᱱᱩᱠᱤᱱ ᱫᱟᱹᱭ ᱦᱚᱲ ᱛᱟᱹᱠᱤᱱ, ᱱᱩᱠᱤᱱ ᱫᱚ ᱱᱟᱜ ᱮᱛᱚᱦᱚᱵ ᱥᱤᱨᱯᱟᱹ ᱞᱮᱠᱟᱛᱮ ᱛᱟᱵᱚᱱ ᱱᱚᱣᱟ ᱦᱩᱲᱩ ᱵᱟᱸᱫᱤ ᱜᱮ ᱱᱟᱜ ᱠᱤᱱ ᱧᱟᱢ ᱟᱠᱟᱫ ᱛᱟᱵᱚᱱ, ᱡᱟᱦᱟᱸ ᱪᱮ ᱪᱚᱨᱚᱠ ᱞᱩᱦᱩᱠ ᱞᱮᱠᱟᱛᱮ᱾ ᱱᱚᱣᱟ ᱫᱚ ᱱᱟᱜ ᱛᱟᱵᱚᱱ ᱡᱟᱦᱟᱸ ᱪᱮ ᱵᱟᱹᱦᱩ ᱠᱩᱲᱤ ᱯᱟᱦᱴᱟ ᱥᱮᱫ ᱠᱷᱚᱱ ᱛᱟᱵᱚᱱ ᱱᱚᱣᱟ ᱮᱛᱚᱦᱚᱵ ᱥᱤᱨᱯᱟᱹ ᱫᱚ ᱱᱟᱜ᱾ ᱛᱚ ᱴᱷᱤᱠ ᱜᱮᱭᱟ, ᱱᱩᱠᱤᱱ ᱥᱟᱶ ᱜᱮ ᱱᱟᱜ ᱵᱚ ᱜᱟᱯᱟᱞᱢᱟᱨᱟᱣ ᱧᱚᱜᱚᱜᱼᱟ, ᱚᱠᱟ ᱨᱮᱱ ᱠᱟᱱᱟ ᱠᱤᱱ, ᱪᱮᱫ ᱞᱮᱠᱟ ᱨᱟᱹᱥᱠᱟᱹ ᱨᱟᱹᱥᱠᱤ ᱠᱚ ᱱᱟᱜ ᱠᱤᱱ ᱵᱩᱡᱷᱟᱹᱣᱮᱫᱼᱟ ᱪᱮ ᱵᱟᱝᱜᱮ᱾ ᱛᱚ ᱮᱛᱚᱦᱚᱵ ᱨᱮ ᱫᱟᱹᱭ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱱᱟᱜ ᱚᱠᱟᱨᱮ? ᱵᱷᱟᱹᱫᱩᱥᱟᱹᱭ᱾ ᱟᱪᱪᱷᱟ, ᱚᱠᱟ ᱥᱮᱫ ᱚᱱᱟ ᱫᱚ? ᱚᱱᱟ ᱫᱚ ᱠᱩᱥᱱᱤ ᱵᱞᱚᱠ, ᱵᱟᱫᱟᱢᱯᱟᱲᱟ᱾ ᱛᱚ ᱟᱹᱰᱤ ᱡᱤᱞᱤᱧ ᱠᱷᱚᱱᱟᱜ ᱵᱤᱱ ᱦᱮᱡ ᱟᱠᱟᱱ ᱫᱚ, ᱚᱠᱟ ᱞᱮᱠᱟ ᱚᱱᱠᱟ ᱢᱟᱱᱮ ᱯᱮᱲᱟ ᱠᱚ ᱢᱮᱱᱟᱜ ᱠᱚᱣᱟ ᱪᱮ ᱢᱟᱱᱮ ᱱᱚᱝᱠᱟ ᱜᱮ ᱱᱟᱜ ᱮᱱᱮᱡ ᱵᱟᱠᱷᱨᱟ ᱜᱮᱵᱤᱱ ᱦᱮᱡ ᱞᱮᱱᱟ? ᱚᱱᱠᱟ ᱫᱚ ᱜᱩᱲᱟᱹ ᱨᱮ ᱢᱮᱱᱟᱜ ᱠᱚᱣᱟ, ᱱᱚᱰᱮ ᱫᱚ ᱵᱟᱝᱟ᱾ ᱟᱫᱚ ᱜᱩᱲᱟᱹ ᱨᱮ? ᱥᱮᱸᱫᱽᱨᱟ ᱨᱮᱞᱮ ᱦᱮᱡ ᱞᱮᱱ ᱛᱟᱦᱮᱸᱫ, ᱟᱫᱚ ᱱᱚᱣᱟ ᱢᱟ ᱵᱟᱰᱟᱭ ᱟᱠᱟᱱ ᱜᱮ ᱛᱟᱦᱮᱸᱫ, ᱮᱱᱮᱡ ᱢᱮᱱᱟᱜᱼᱟ ᱢᱮᱱᱛᱮ᱾ ᱮᱱᱮᱡ ᱢᱮᱱᱟᱜᱼᱟ ᱢᱮᱱᱛᱮ, ᱦᱮᱸ ᱥᱮ? ᱮᱱᱠᱷᱟᱱ ᱞᱮ ᱢᱮᱱᱮᱫᱼᱟ, ᱮᱱᱮᱡ ᱛᱟᱨᱟᱭᱟᱵᱚᱱ᱾ ᱟᱪᱪᱷᱟ, ᱛᱚ ᱮᱛᱚᱦᱚᱵ ᱥᱤᱨᱯᱟᱹ ᱞᱮᱠᱟᱛᱮ ᱟᱹᱵᱤᱱᱟᱜ ᱱᱚᱣᱟ ᱵᱟᱸᱫᱤ ᱦᱩᱲᱩ ᱱᱟᱜ ᱵᱤᱱ ᱧᱟᱢ ᱠᱮᱜᱼᱟ, ᱛᱚ ᱪᱮᱫ ᱞᱮᱠᱟ ᱨᱟᱹᱥᱠᱟᱹ ᱵᱤᱱ ᱵᱩᱡᱷᱟᱹᱣᱮᱫᱼᱟ ᱪᱮ ᱵᱟᱝᱜᱮ? ᱨᱟᱹᱥᱠᱟᱹ ᱜᱮ ᱵᱩᱡᱷᱟᱹᱜ ᱠᱟᱱᱟ, ᱯᱷᱟᱥᱴ ᱴᱟᱭᱤᱢ ᱯᱷᱟᱥᱴ ᱵᱟᱸᱫᱤ ᱦᱩᱲᱩ ᱧᱟᱢ ᱟᱠᱟᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱹᱰᱤ ᱨᱟᱹᱥᱠᱟᱹ᱾ ᱟᱪᱪᱷᱟ, ᱛᱚ ᱟᱹᱵᱤᱱ ᱟᱥᱟ ᱞᱟᱜᱼᱟ ᱵᱤᱱ ᱡᱮ ᱟᱹᱵᱤᱱ ᱱᱚᱣᱟ ᱵᱟᱸᱫᱤ ᱦᱩᱲᱩ ᱵᱤᱱ ᱤᱫᱤᱭᱟ ᱢᱮᱱᱛᱮ? ᱟᱫᱚ ᱟᱥᱟ ᱫᱚ ᱛᱟᱦᱮᱸ ᱠᱟᱱ ᱜᱮᱭᱟ, ᱟᱨ ᱪᱮᱥᱴᱟ ᱦᱚᱸ ᱪᱷᱩᱴᱟᱹᱣ ᱦᱩᱭ ᱞᱮᱱ ᱜᱮᱭᱟ ᱡᱮ ᱡᱟᱦᱟᱸ ᱞᱮᱠᱟ ᱨᱮ ᱵᱚᱱ ᱦᱚᱠᱫᱟᱨᱚᱜ ᱢᱟ ᱢᱮᱱᱛᱮ, ᱱᱚᱣᱟ ᱵᱟᱝ ᱟᱛᱮ ᱨᱮᱦᱚᱸ ᱦᱩᱱᱟᱹᱝ ᱡᱟᱦᱟᱱᱟᱜ ᱵᱟᱝ ᱡᱟᱦᱟᱱᱟᱜ ᱥᱮᱫ ᱜᱮ, ᱟᱨ ᱦᱳᱭ, ᱦᱳᱭ᱾ ᱟᱥᱟ ᱫᱚ ᱛᱟᱦᱮᱸ ᱠᱟᱱ ᱜᱮᱭᱟ᱾ ᱟᱪᱪᱷᱟ, ᱢᱟᱱᱮ ᱩᱱᱟᱹᱜ ᱜᱟᱱ ᱡᱟᱦᱟᱸ ᱛᱤᱱᱟᱹᱜ ᱜᱮ ᱱᱟᱜ ᱠᱚ ᱦᱮᱡ ᱞᱮᱱᱟ, ᱮᱱᱮᱡ ᱠᱚ, ᱱᱟᱯᱟᱭ ᱞᱩᱦᱩᱠ ᱠᱚ, ᱪᱚᱨᱚᱠ ᱞᱩᱦᱩᱠ ᱠᱚ, ᱩᱱᱟᱹᱜ ᱢᱟᱱᱮ ᱦᱟᱡᱟᱨ ᱦᱟᱡᱟᱨ ᱦᱚᱲ ᱵᱷᱤᱛᱤᱨ ᱠᱷᱚᱱ ᱟᱹᱵᱤᱱ ᱱᱟᱜ ᱠᱚ ᱵᱟᱪᱷᱚᱱ ᱠᱮᱫ ᱵᱤᱱᱟ ᱠᱚᱢᱤᱴᱤ, ᱡᱟᱦᱟᱸ ᱯᱷᱚᱲᱚ ᱨᱮ ᱟᱹᱵᱤᱱ ᱮᱛᱚᱦᱚᱵ ᱥᱤᱨᱯᱟᱹ ᱞᱮᱠᱟᱛᱮ ᱱᱚᱣᱟ ᱵᱟᱸᱫᱤ ᱦᱩᱲᱩ ᱱᱟᱜ ᱠᱚ ᱪᱟᱞᱟᱫ ᱵᱤᱱᱟ, ᱛᱚ ᱪᱮᱫ ᱥᱟᱨᱦᱟᱣ ᱵᱤᱱ ᱮᱢᱟ ᱠᱚᱣᱟ ᱠᱚᱢᱤᱴᱤ? ᱟᱹᱰᱤ ᱥᱟᱨᱦᱟᱣ ᱞᱤᱧ ᱮᱢᱟ ᱠᱚᱣᱟ, ᱟᱨ ᱥᱤᱞᱮᱠᱥᱚᱱ ᱠᱚᱦᱚᱸ ᱟᱹᱰᱤ ᱵᱮᱥ ᱜᱮ ᱦᱩᱭᱱᱟ᱾ ᱢᱟᱱᱮ ᱡᱟᱦᱟᱸ ᱜᱮ, ᱡᱟᱦᱟᱸ ᱡᱟᱦᱟᱸ ᱛᱤᱱᱟᱹᱜ ᱯᱨᱟᱭᱤᱡᱽ ᱠᱚ ᱛᱟᱦᱮᱸ ᱠᱟᱱᱟ, ᱢᱟᱱᱮ ᱡᱚᱛᱚ ᱜᱮ ᱵᱮᱥ ᱜᱮ ᱥᱤᱞᱮᱠᱥᱚᱱ ᱦᱩᱭᱱᱟ᱾ ᱟᱨ ᱚᱱᱟ ᱟᱹᱰᱤ ᱥᱟᱨᱦᱟᱣ ᱞᱤᱧ ᱪᱟᱞ ᱟᱠᱚᱣᱟ ᱠᱚᱢᱤᱴᱤ ᱠᱚᱲᱟ ᱠᱚ ᱟᱹᱞᱤᱧ ᱯᱟᱦᱴᱟ ᱠᱷᱚᱱ᱾ ᱟᱪᱪᱷᱟ, ᱱᱚᱝᱠᱟ ᱜᱮ ᱱᱟᱜ ᱡᱩᱫᱤ ᱦᱤᱡᱩᱜ ᱠᱟᱱ ᱫᱷᱟᱣ ᱱᱚᱝᱠᱟ ᱜᱮ ᱥᱮᱸᱫᱽᱨᱟ ᱥᱟᱶᱛᱮ ᱮᱱᱮᱡ ᱥᱮᱨᱮᱧ, ᱚᱱᱟ ᱥᱟᱶᱛᱮ ᱱᱚᱝᱠᱟ ᱜᱮ ᱱᱟᱯᱟᱭ ᱱᱟᱯᱟᱭ ᱥᱤᱨᱯᱟᱹ ᱠᱚᱠᱚ ᱫᱚᱦᱚᱭᱟ, ᱮᱱᱠᱷᱟᱱ ᱫᱚ ᱟᱹᱵᱤᱱ ᱦᱤᱡᱩᱜ ᱟᱹᱵᱤᱱ ᱪᱮ ᱵᱟᱝ ᱜᱮ? ᱦᱤᱡᱩᱜ ᱟᱹᱞᱤᱧ᱾ ᱦᱤᱡᱩᱜ ᱟᱹᱵᱤᱱ? ᱱᱤᱭᱟᱹ ᱫᱷᱟᱣ ᱫᱚ ᱯᱷᱟᱥᱴ ᱴᱟᱭᱤᱢ ᱞᱤᱧ ᱦᱤᱡᱩᱜ ᱠᱟᱱᱟ, ᱫᱤᱱ ᱠᱟᱞᱚᱢ ᱠᱚᱫᱚ ᱵᱟᱹᱞᱤᱧ ᱦᱮᱡ ᱟᱠᱟᱱ ᱛᱟᱦᱮᱸᱱ᱾ ᱟᱫᱚ ᱚᱱᱠᱟ ᱫᱚ ᱦᱤᱡᱩᱜ ᱦᱩᱭᱩᱜᱼᱟ ᱫᱟᱨᱟᱭ ᱫᱷᱟᱣ ᱠᱚᱦᱚᱸ᱾ ᱱᱚᱣᱟ ᱮᱱᱮᱡ ᱥᱮᱨᱮᱧ ᱪᱷᱟᱰᱟ ᱠᱟᱛᱮ ᱫᱚ ᱟᱵᱚᱣᱟᱜ ᱟᱹᱰᱤᱜᱟᱱ ᱮᱱᱮᱡ ᱥᱮᱨᱮᱧ ᱛᱟᱵᱚᱱ ᱢᱮᱱᱟᱜᱼᱟ, ᱚᱱᱟ ᱠᱚᱫᱚ ᱱᱟᱜ ᱵᱤᱱ ᱵᱟᱲᱟᱭ ᱜᱮᱭᱟ ᱯᱟᱞᱮᱱ? ᱵᱟᱰᱟᱭ ᱜᱮᱭᱟᱞᱤᱧ᱾ ᱵᱟᱦᱟ ᱮᱱᱮᱡ ᱠᱚ, ᱚᱱᱠᱟ ᱫᱚ ᱞᱟᱜᱽᱬᱮ ᱮᱱᱮᱡ, ᱫᱚᱝ ᱮᱱᱮᱡ, ᱡᱚᱛᱚ ᱮᱱᱮᱡ᱾ ᱡᱚᱛᱚ ᱮᱱᱮᱡ ᱜᱮᱵᱤᱱ ᱵᱟᱲᱟᱭᱟ? ᱟᱪᱪᱷᱟ, ᱛᱚ ᱱᱤᱛᱚᱜ ᱫᱷᱟᱹᱵᱤᱡ ᱛᱮ ᱱᱟᱜ ᱛᱤᱱᱟᱹᱜ ᱜᱟᱱ ᱥᱤᱨᱯᱟᱹ ᱱᱟᱜ ᱵᱤᱱ ᱚᱱᱠᱟᱱᱟᱜ ᱵᱤᱱ ᱧᱟᱢ ᱟᱠᱟᱜᱼᱟ? ᱟᱹᱵᱤᱱᱟᱜ ᱚᱱᱩᱢᱟᱱ ᱛᱮ ᱨᱮᱦᱚᱸ᱾ ᱚᱱᱩᱢᱟᱱ ᱛᱮᱫᱚ ᱢᱟᱱᱮ 25 ᱠᱷᱚᱱ 30 ᱯᱟᱠᱟᱯᱟᱠᱤ ᱦᱩᱭᱩᱜᱼᱟ᱾ ᱟᱪᱪᱷᱟ, ᱢᱟᱱᱮ ᱡᱟᱣ ᱟᱹᱰᱤ ᱜᱟᱱ ᱜᱮ ᱱᱟᱜ ᱥᱤᱨᱯᱟᱹ ᱱᱟᱜ ᱵᱤᱱ ᱧᱟᱢ ᱟᱠᱟᱜᱼᱟ, ᱦᱮᱸ ᱥᱮ? ᱡᱚᱛᱚ ᱟᱛᱳ ᱫᱚ ᱢᱟᱱᱮ 30 ᱦᱩᱭᱩᱜ ᱜᱮᱭᱟ, 30᱾ ᱟᱪᱪᱷᱟ, ᱛᱚ ᱱᱚᱝᱠᱟ ᱜᱮ ᱛᱤᱨᱞᱟᱹ ᱦᱚᱯᱚᱱ ᱠᱚ ᱪᱮᱫ ᱵᱤᱱ ᱢᱮᱛᱟ ᱠᱚᱣᱟ, ᱡᱟᱦᱟᱸᱭ ᱠᱚ ᱱᱟᱜ ᱢᱟᱱᱮ ᱪᱷᱩᱴᱟᱹᱣ ᱟᱠᱟᱱᱟ ᱠᱚ, ᱥᱤᱨᱯᱟᱹ ᱠᱚ ᱵᱟᱠᱚ ᱧᱟᱢᱮᱫᱼᱟ, ᱛᱚ ᱩᱱᱠᱩ ᱵᱟᱨᱮᱛᱮ ᱪᱮᱫ ᱵᱤᱱ ᱨᱚᱲᱟ? ᱩᱱᱠᱩ ᱵᱟᱠᱷᱨᱟ ᱛᱮᱫᱚ ᱱᱤᱭᱟᱹ ᱜᱮᱞᱤᱧ ᱢᱮᱱᱟ, ᱢᱟᱱᱮ ᱟᱹᱯᱟᱹᱲᱤᱥ ᱫᱚ ᱫᱚᱨᱠᱟᱨ, ᱵᱟᱵᱚᱱ ᱟᱹᱯᱟᱹᱲᱤᱥᱚᱜᱼᱟ᱾ ᱛᱮᱦᱮᱧ ᱵᱟᱵᱚᱱ ᱧᱟᱢ ᱞᱮᱜᱼᱟ, ᱟᱨᱦᱚᱸ ᱦᱤᱡᱩᱜ ᱠᱟᱱ ᱫᱤᱱ ᱨᱮᱵᱚᱱ ᱧᱟᱢᱟ, ᱠᱩᱨᱩᱢᱩᱴᱩ ᱵᱚᱱ ᱪᱷᱩᱴᱟᱹᱣ ᱠᱚᱜᱼᱟ᱾ ᱟᱨ ᱱᱚᱣᱟ ᱟᱵᱚᱣᱟᱜ ᱥᱟᱶᱛᱟ ᱨᱮᱭᱟᱜ ᱮᱱᱮᱡ ᱥᱮᱨᱮᱧ ᱫᱚ ᱵᱟᱵᱚᱱ ᱢᱟᱞᱚᱴ ᱦᱚᱪᱚᱭᱟ, ᱡᱚᱛᱚ ᱠᱚᱛᱮ ᱜᱮᱵᱚᱱ ᱨᱟᱹᱥᱠᱟᱹᱭᱟ᱾ ᱛᱮᱦᱮᱧ ᱯᱨᱟᱭᱤᱡᱽ ᱵᱟᱹᱧ ᱧᱟᱢ ᱞᱮᱜᱼᱟ, ᱦᱤᱡᱩᱜ ᱠᱟᱱ ᱥᱮᱨᱢᱟ ᱵᱟᱹᱧ ᱪᱟᱞᱟᱜᱼᱟ, ᱚᱱᱟ ᱠᱟᱛᱷᱟ ᱫᱚ ᱵᱟᱝᱟ᱾ ᱪᱷᱩᱴᱟᱹᱜ ᱟᱵᱚᱱ, ᱢᱤᱫ ᱫᱤᱱ ᱵᱟᱝ ᱢᱤᱫ ᱫᱤᱱ ᱧᱟᱢ ᱜᱮᱭᱟ ᱵᱚᱱ᱾ ᱟᱨ ᱱᱚᱣᱟ ᱫᱚ ᱟᱵᱚ ᱥᱟᱶᱛᱟ ᱨᱮᱭᱟᱜ ᱮᱱᱮᱡ ᱥᱮᱨᱮᱧ ᱠᱟᱱᱟ, ᱵᱟᱝ ᱵᱚᱱ ᱧᱟᱢ ᱜᱚᱫ ᱨᱮᱦᱚᱸ ᱵᱟᱵᱚᱱ ᱟᱹᱲᱤᱥᱚᱜᱼᱟ᱾ ᱵᱟᱵᱚᱱ ᱟᱹᱲᱤᱥᱚᱜᱼᱟ, ᱦᱮᱸ ᱥᱮ? ᱦᱳᱭ, ᱦᱳᱭ᱾ ᱚᱱᱟ ᱜᱮᱞᱤᱧ ᱢᱮᱱᱟ ᱩᱱᱠᱩ ᱠᱚ ᱵᱟᱠᱷᱨᱟ᱾ ᱛᱚ ᱴᱷᱤᱠ ᱜᱮᱭᱟ, ᱛᱟᱵᱚ ᱱᱚᱜᱼᱚ ᱱᱚᱝᱠᱟᱱᱟᱜ ᱠᱤᱱ ᱞᱟᱹᱭ ᱵᱟᱲᱟ ᱠᱮᱜᱼᱟ, ᱡᱟᱦᱟᱸ ᱪᱮ ᱟᱹᱠᱤᱱ ᱫᱚ ᱱᱟᱦᱟᱜ ᱚᱠᱟ ᱫᱚᱵᱤᱱ ᱞᱟᱹᱭ ᱠᱮᱜᱼᱟ, ᱵᱷᱟᱫᱩᱥᱟᱹᱭ ᱠᱷᱚᱱᱟᱜ ᱠᱤᱱ ᱦᱮᱡ ᱥᱮᱴᱮᱨ ᱟᱠᱟᱱᱟ ᱛᱟᱵᱚᱱ ᱱᱚᱰᱮ ᱱᱚᱣᱟ ᱞᱟᱜᱽᱲᱮ ᱮᱱᱮᱡ ᱛᱮ, ᱡᱟᱦᱟᱸ ᱯᱷᱞᱳᱨ ᱨᱮ ᱟᱹᱠᱤᱱᱟᱜ ᱱᱚᱣᱟ ᱮᱛᱚᱦᱚᱵ ᱥᱤᱨᱯᱟᱹ ᱞᱮᱠᱟᱛᱮ ᱱᱚᱣᱟ ᱵᱟᱺᱫᱤ ᱦᱩᱲᱩ ᱱᱟᱜ ᱠᱤᱱ ᱧᱟᱢ ᱟᱠᱟᱫ ᱛᱟᱵᱚᱱ ᱵᱟᱹᱦᱩ ᱠᱩᱲᱤ ᱯᱟᱦᱴᱟ ᱥᱮᱫ ᱠᱷᱚᱱ᱾ ᱛᱚ ᱟᱵᱚ ᱯᱟᱦᱴᱟ ᱥᱮᱫ ᱠᱷᱚᱱ ᱟᱨ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱡᱚᱦᱟᱨ ᱜᱮ᱾ ᱡᱚᱦᱟᱨ ᱜᱮ᱾ ᱥᱟᱨ, ᱱᱚᱛᱮ ᱠᱚᱭᱚᱜ ᱯᱮ᱾ ᱥᱟᱨ, ᱥᱟᱨ, ᱥᱟᱨ᱾ ᱛᱚ ᱴᱷᱤᱠ ᱜᱮᱭᱟ ᱛᱟᱵᱚᱱ, ᱚᱱᱠᱟ ᱜᱮ ᱱᱟᱦᱟᱜ ᱱᱩᱠᱤᱱ ᱱᱚᱛᱮ ᱨᱮ ᱢᱮᱱᱟᱜ ᱠᱤᱱᱟ, ᱱᱩᱠᱤᱱ ᱵᱤᱴᱤ ᱛᱟᱹᱠᱤᱱ, ᱱᱩᱠᱤᱱ ᱦᱚᱸ ᱱᱟᱦᱟᱜ ᱛᱟᱵᱚᱱ ᱡᱟᱦᱟᱸ ᱪᱮ ᱫᱚᱥᱟᱨ ᱥᱤᱨᱯᱟᱹ ᱞᱮᱠᱟᱛᱮ ᱛᱟᱵᱚᱱ ᱱᱚᱣᱟ ᱟᱞᱢᱟᱨᱤ ᱱᱟᱦᱟᱜ ᱠᱤᱱ ᱧᱟᱢ ᱟᱠᱟᱫᱟ, ᱴᱷᱤᱠ ᱜᱮᱭᱟ᱾ ᱜᱟᱯᱟᱞᱢᱟᱨᱟᱣ ᱧᱚᱜᱚᱜ ᱟᱵᱚ, ᱚᱠᱟ ᱨᱮᱱ ᱠᱟᱱᱟ ᱠᱤᱱ, ᱪᱮᱫ ᱞᱮᱠᱟ ᱨᱟᱹᱥᱠᱟᱹ ᱨᱟᱹᱥᱠᱟᱹ ᱠᱟᱱᱟ ᱠᱤᱱ ᱵᱩᱡᱷᱟᱹᱣᱮᱫᱼᱟ ᱪᱮ ᱵᱟᱝᱟ᱾ ᱛᱚ ᱮᱛᱚᱦᱚᱵ ᱫᱚ ᱵᱤᱴᱤ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱚᱲᱟᱜ ᱫᱚ ᱡᱟᱢᱥᱮᱫᱽᱯᱩᱨ ᱴᱟᱴᱟ᱾ ᱪᱮᱫ ᱟᱹᱛᱩ ᱵᱤᱱ ᱞᱟᱹᱭ ᱠᱮᱜᱼᱟ? ᱡᱟᱢᱥᱮᱫᱽᱯᱩᱨ ᱴᱟᱴᱟ᱾ ᱡᱟᱢᱥᱮᱫᱽᱯᱩᱨ ᱴᱟᱴᱟ᱾ ᱦᱚᱸ᱾ ᱟᱪᱪᱷᱟ, ᱛᱚ ᱟᱹᱰᱤ ᱡᱤᱞᱤᱧ ᱠᱷᱚᱱᱟᱜ ᱵᱤᱱ ᱦᱮᱡ ᱟᱠᱟᱱ ᱫᱚ, ᱚᱠᱟ ᱞᱮᱠᱟ ᱯᱮᱲᱟ ᱠᱚ ᱢᱮᱱᱟᱜ ᱠᱚᱣᱟ ᱪᱮ ᱱᱚᱝᱠᱟ ᱢᱟᱱᱮ ᱮᱱᱮᱡ ᱵᱟᱠᱷᱨᱟ ᱜᱮᱵᱤᱱ ᱦᱮᱡ ᱟᱠᱟᱱᱟ? ᱚᱠᱟᱨᱮ? ᱞᱩᱯᱩᱝ ᱨᱮ ᱢᱟᱢᱟ᱾ ᱞᱩᱯᱩᱝ ᱨᱮ? ᱟᱪᱪᱷᱟ, ᱟᱨ ᱱᱚᱰᱮ ᱡᱟᱦᱟᱸ ᱱᱚᱣᱟ ᱱᱟᱦᱟᱜ ᱵᱤᱱ ᱦᱮᱡ ᱟᱠᱟᱱᱟ ᱱᱚᱰᱮ, ᱱᱚᱣᱟ ᱡᱟᱦᱟᱸ ᱱᱚᱣᱟ ᱞᱟᱜᱽᱲᱮ ᱮᱱᱮᱡ ᱱᱟᱦᱟᱜ ᱦᱩᱭᱩᱜ ᱠᱟᱱᱟ ᱱᱚᱰᱮ, ᱛᱚ ᱱᱚᱣᱟ ᱫᱚ ᱪᱮᱫ ᱤᱫᱤ ᱠᱟᱛᱮ ᱦᱩᱭᱩᱜ ᱠᱟᱱᱟ? ᱠᱷᱟᱥ ᱪᱮᱫ ᱱᱚᱰᱮ ᱢᱟ ᱱᱟᱦᱟᱜ ᱫᱚᱥᱚᱱ ᱦᱚᱸ ᱵᱟᱝᱟ ᱪᱮ ᱡᱤᱞ ᱡᱚᱢ ᱦᱚᱸ ᱵᱟᱝᱟ ᱪᱮ ᱚᱱᱠᱟ ᱯᱟᱨᱟᱵᱽ ᱯᱩᱱᱟᱹᱭ ᱦᱚᱸ ᱵᱟᱝᱟ, ᱪᱮᱫ ᱤᱫᱤ ᱠᱟᱛᱮ ᱱᱚᱣᱟ ᱫᱚ ᱱᱟᱦᱟᱜ ᱦᱩᱭᱩᱜ ᱠᱟᱱᱟ, ᱚᱱᱟ ᱵᱤᱱ ᱵᱟᱲᱟᱭ ᱟᱠᱟᱫᱼᱟ ᱪᱮ ᱵᱟᱝᱜᱮ? ᱢᱚᱛᱞᱚᱵ ᱯᱟᱹᱦᱤᱞ ᱫᱚ ᱵᱟᱹᱞᱤᱧ ᱵᱟᱲᱟᱭ ᱛᱟᱦᱮᱸᱫ ᱱᱚᱝᱠᱟ ᱦᱚᱸ ᱦᱩᱭᱩᱜᱼᱟ ᱢᱮᱱᱛᱮ᱾ ᱯᱟᱹᱦᱤᱞ ᱦᱳᱭᱛᱳ ᱢᱟ ᱵᱟᱝᱟ, ᱪᱮᱫ ᱤᱫᱤ ᱠᱟᱛᱮ ᱱᱟᱦᱟᱜ ᱦᱩᱭᱩᱜ ᱠᱟᱱᱟ? ᱵᱚᱸᱜᱟ ᱵᱩᱨᱩ ᱪᱮ ᱥᱮᱸᱫᱽᱨᱟ ᱪᱮ ᱪᱮᱫ ᱤᱫᱤ ᱠᱟᱛᱮ ᱦᱩᱭᱩᱜ ᱠᱟᱱᱟ? ᱥᱮᱸᱫᱽᱨᱟ ᱯᱟᱞᱮ᱾ ᱥᱮᱸᱫᱽᱨᱟ? ᱦᱳᱭ᱾ ᱪᱮᱫ ᱥᱮᱸᱫᱽᱨᱟ, ᱚᱱᱟ ᱵᱤᱱ ᱵᱟᱲᱟᱭ ᱟᱠᱟᱫᱼᱟ ᱪᱮ ᱵᱟᱝᱜᱮ? ᱵᱟᱝᱜᱮ᱾ ᱵᱟᱹᱵᱤᱱ ᱵᱟᱲᱟᱭᱟ? ᱵᱟᱝ᱾ ᱟᱪᱪᱷᱟ, ᱴᱷᱤᱠ᱾ ᱱᱚᱰᱮ ᱫᱚ ᱱᱟᱦᱟᱜ ᱡᱟᱦᱟᱸ ᱪᱮ ᱰᱟᱵᱽᱨᱟ ᱥᱮᱸᱫᱽᱨᱟ ᱱᱟᱦᱟᱜ, ᱦᱳᱭ, ᱚᱱᱟ ᱩᱯᱚᱞᱚᱠᱠᱷᱮ ᱱᱟᱦᱟᱜ ᱱᱚᱣᱟ ᱞᱟᱜᱽᱲᱮ ᱮᱱᱮᱡ ᱫᱚ ᱱᱟᱦᱟᱜ ᱠᱚ ᱦᱩᱭ ᱥᱟᱹᱛ ᱦᱚᱪᱚᱭᱮᱫᱼᱟ ᱱᱚᱰᱮ ᱨᱮᱱ ᱠᱚᱢᱤᱴᱤ ᱠᱚᱲᱟ ᱠᱚ, ᱦᱮᱸ ᱥᱮ᱾ ᱟᱨ ᱟᱹᱵᱤᱱ ᱫᱚ ᱱᱟᱦᱟᱜ ᱱᱚᱣᱟ ᱫᱚᱥᱟᱨ ᱥᱤᱨᱯᱟᱹ ᱱᱟᱦᱟᱜ ᱵᱤᱱ ᱧᱟᱢ ᱟᱠᱟᱫᱼᱟ ᱱᱚᱣᱟ ᱟᱞᱢᱟᱨᱤ, ᱛᱚ ᱪᱮᱫ ᱞᱮᱠᱟ ᱨᱟᱹᱥᱠᱟᱹ ᱵᱤᱱ ᱵᱩᱡᱷᱟᱹᱣᱮᱫᱼᱟ ᱪᱮ ᱵᱟᱝᱜᱮ? ᱦᱳᱭ, ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱪᱪᱷᱟ, ᱛᱚ, ᱟᱪᱪᱷᱟ, ᱮᱴᱟᱜ ᱠᱚᱨᱮ ᱱᱚᱝᱠᱟ ᱵᱤᱱ ᱧᱟᱢ ᱵᱟᱲᱟ ᱟᱠᱟᱫᱼᱟ ᱥᱤᱨᱯᱟᱹ ᱠᱚ ᱪᱮ ᱵᱟᱝᱜᱮ? ᱢᱚᱛᱞᱚᱵ ᱯᱟᱹᱦᱤᱞ ᱢᱟ ᱵᱟᱹᱞᱤᱧ ᱵᱟᱲᱟᱭ ᱛᱟᱦᱮᱸᱫ ᱠᱤ ᱱᱚᱝᱠᱟ ᱦᱩᱭᱩᱜᱼᱟ ᱢᱮᱱᱛᱮ᱾ ᱱᱚᱰᱮ ᱳᱰᱤᱥᱟ ᱨᱮᱜᱮ ᱱᱟᱨᱟᱭᱚᱱᱯᱩᱨ ᱨᱮ ᱦᱮᱡ ᱞᱮᱱᱟᱹᱧ ᱟᱨ ᱢᱩᱰᱟᱹᱠᱟᱹᱴᱷᱤ ᱨᱮ, ᱛᱚ ᱥᱟᱹᱲᱤᱧ ᱧᱟᱢ ᱞᱮᱜᱼᱟ ᱚᱸᱰᱮ ᱫᱚ᱾ ᱟᱪᱪᱷᱟ, ᱥᱟᱹᱲᱤᱢ ᱧᱟᱢ ᱞᱮᱜᱼᱟ᱾ ᱟᱪᱪᱷᱟ, ᱡᱟᱦᱳ, ᱢᱟᱱᱮ ᱱᱚᱰᱮ ᱦᱮᱡ ᱠᱟᱛᱮ ᱱᱟᱜ ᱱᱚᱣᱟ ᱟᱞᱢᱟᱨᱤ ᱟᱹᱰᱤ ᱢᱟᱨᱟᱝ ᱥᱤᱨᱯᱟᱹ ᱱᱟᱜ ᱮᱢ ᱤᱫᱤᱭᱮᱜᱼᱟ, ᱛᱚ ᱪᱮᱫ ᱥᱟᱨᱦᱟᱣ ᱮᱢ ᱮᱢᱟ ᱠᱚᱣᱟ ᱱᱚᱰᱮ ᱨᱮᱱ ᱠᱚᱢᱤᱴᱤ ᱠᱚᱲᱟ ᱠᱚ, ᱢᱟᱱᱮ ᱩᱱᱟᱹᱜ ᱦᱟᱡᱟᱨ ᱦᱟᱡᱟᱨ ᱦᱚᱲ ᱵᱷᱤᱛᱤᱨ ᱠᱷᱚᱱ ᱱᱟᱜ ᱟᱹᱵᱤᱱ ᱱᱟᱜ ᱠᱚ ᱵᱟᱪᱷᱚᱱ ᱠᱮᱫ ᱵᱤᱱᱟ ᱫᱚᱥᱟᱨ ᱥᱤᱨᱯᱟᱹ ᱞᱮᱠᱟᱛᱮ, ᱛᱚ ᱪᱮᱫ ᱥᱟᱨᱦᱟᱣ ᱵᱤᱱ ᱮᱢᱟ ᱠᱚᱣᱟ? ᱤᱧ ᱥᱟᱨᱦᱟᱣ ᱫᱚ ᱤᱧ ᱟᱹᱰᱤ, ᱢᱚᱛᱞᱚᱵ, ᱩᱱᱟᱹᱜ ᱪᱮᱦᱨᱟ ᱠᱚ ᱥᱟᱡᱟᱣ ᱥᱟᱯᱲᱟᱣ ᱟᱠᱟᱫ, ᱱᱚᱣᱟ ᱠᱚ ᱡᱚᱛᱚ ᱩᱱᱟᱹᱜ ᱟᱪᱪᱷᱮ ᱛᱟᱨᱟ ᱠᱚ ᱚᱨᱜᱟᱱᱟᱭᱤᱡᱽ ᱟᱠᱟᱫᱼᱟ, ᱡᱚᱛᱚᱣᱟᱜ ᱠᱚ ᱧᱮᱞ ᱵᱟᱲᱟ ᱠᱮᱫᱼᱟ, ᱪᱮᱫ ᱦᱚᱸ ᱫᱤᱠᱠᱟᱛ ᱵᱟᱭ ᱦᱮᱡ ᱞᱮᱱᱟ᱾ ᱯᱞᱟᱥ ᱡᱚᱛᱚ ᱦᱚᱲᱟᱜ ᱮᱠᱫᱚᱢ, ᱢᱚᱛᱞᱚᱵ, ᱯᱟᱨᱯᱷᱮᱠᱴ ᱯᱟᱨᱯᱷᱮᱠᱴ, ᱢᱚᱛᱞᱚᱵ, ᱯᱨᱟᱭᱤᱡᱽ ᱠᱚ ᱮᱢ ᱟᱠᱟᱫ ᱠᱚᱣᱟ᱾ ᱯᱨᱟᱭᱤᱡᱽ ᱠᱚ ᱮᱢ ᱟᱠᱟᱫᱼᱟ, ᱦᱮᱸ ᱥᱮ? ᱟᱹᱰᱤ ᱟᱹᱰᱤ thank U ᱩᱱᱠᱩ ᱡᱚᱛᱚ ᱦᱚᱲ᱾ ᱟᱹᱰᱤ ᱥᱟᱨᱦᱟᱣ, ᱟᱪᱪᱷᱟ᱾ ᱟᱨ ᱱᱚᱣᱟ ᱮᱱᱮᱡ ᱪᱷᱟᱰᱟ ᱠᱟᱛᱮ ᱟᱵᱚᱣᱟᱜ ᱥᱟᱶᱛᱟ ᱨᱮᱱᱟᱜ ᱮᱴᱟᱜᱟᱜ ᱮᱱᱮᱡ ᱥᱮᱨᱮᱧ ᱠᱚᱵᱤᱱ ᱵᱟᱲᱟᱭ ᱟᱠᱟᱫᱼᱟ ᱪᱮ ᱵᱟᱝ? ᱟᱵᱚᱣᱟᱜ ᱛᱟᱵᱚᱱ ᱟᱭᱢᱟ ᱞᱮᱠᱟᱱ ᱮᱱᱮᱡ ᱥᱮᱨᱮᱧ ᱢᱮᱱᱟᱜᱼᱟ ᱪᱮ ᱵᱟᱹᱪᱩᱜᱼᱟ? ᱦᱳᱭ, ᱟᱹᱰᱤ ᱩᱛᱟᱹᱨ᱾ ᱢᱮᱱᱟᱜ ᱜᱮᱭᱟ ᱥᱮ? ᱦᱳᱭ᱾ ᱚᱱᱟ ᱠᱚᱵᱤᱱ ᱵᱟᱲᱟᱭ ᱟᱠᱟᱫᱼᱟ ᱥᱮ ᱵᱟᱝ? ᱦᱳᱭ, ᱵᱟᱲᱟᱭ ᱜᱮ᱾ ᱵᱟᱲᱟᱭ ᱜᱮᱭᱟ ᱥᱮ ᱵᱤᱱ? ᱟᱪᱪᱷᱟ, ᱟᱨ ᱟᱹᱵᱤᱱ ᱴᱷᱮᱱ ᱢᱤᱫᱴᱟᱝ ᱠᱩᱠᱞᱤ ᱞᱤᱧ ᱫᱚᱦᱚᱭᱮᱫᱼᱟ, ᱚᱱᱟ ᱮᱱᱮᱡ ᱥᱮᱨᱮᱧ ᱵᱷᱤᱛᱤᱨ ᱠᱷᱚᱱ ᱡᱚᱛᱚ ᱠᱷᱚᱱ ᱢᱟᱨᱟᱝ ᱮᱱᱮᱡ ᱥᱮᱨᱮᱧ ᱚᱠᱟ ᱠᱟᱱᱟ? ᱡᱚᱛᱚ ᱠᱷᱚᱱ ᱢᱟᱲᱟᱝ ᱥᱮ ᱢᱟᱨᱟᱝ? ᱢᱟᱨᱟᱝ, ᱢᱟᱨᱟᱝ᱾ ᱢᱟᱨᱟᱝ᱾ ᱦᱳᱭ᱾ ᱢᱟᱨᱟᱝ ᱫᱚ ᱰᱟᱦᱟᱨ ᱮᱱᱮᱡ ᱵᱟᱹᱧ ᱵᱟᱲᱟᱭᱟ, ᱟᱨ ᱜᱮᱥ᱾ ᱟᱪᱪᱷᱟ, ᱵᱟᱹᱵᱤᱱ ᱵᱟᱲᱟᱭᱟ? ᱟᱪᱪᱷᱟ, ᱡᱚᱛᱚ ᱠᱷᱚᱱ ᱢᱟᱨᱟᱝ ᱮᱱᱮᱡ ᱥᱮᱨᱮᱧ ᱫᱚ ᱱᱟᱜ ᱫᱷᱚᱨᱚᱢ ᱞᱟᱜᱽᱲᱮ ᱛᱟᱵᱚᱱ᱾ ᱫᱷᱚᱨᱚᱢ ᱞᱟᱜᱽᱲᱮ, ᱟᱪᱪᱷᱟ᱾ ᱦᱮᱸ ᱥᱮ, ᱦᱳᱭ᱾ ᱚᱱᱟ ᱠᱚᱫᱚ ᱱᱤᱦᱟᱹᱛᱤ ᱵᱟᱲᱟᱭ ᱫᱚᱨᱠᱟᱨ ᱠᱟᱱ ᱜᱮᱭᱟ, ᱦᱮᱸ ᱥᱮ? ᱚᱱᱟ ᱠᱚᱫᱚ ᱱᱤᱦᱟᱹᱛᱤ ᱪᱮᱫᱚᱜ ᱢᱟ ᱜᱮ, ᱦᱮᱸ ᱥᱮ? ᱟᱨ ᱵᱟᱵᱤᱱ ᱵᱟᱲᱟᱭ ᱠᱟᱫᱟ, ᱛᱮᱦᱮᱧ ᱫᱚ ᱪᱮᱫ ᱢᱟᱦᱟ ᱠᱟᱱᱟ ᱟᱵᱚ ᱛᱮ? ᱟᱵᱚ ᱢᱟ ᱱᱟᱜ ᱥᱟᱱᱛᱟᱲ ᱦᱚᱲ ᱦᱚᱯᱚᱱ ᱠᱟᱱᱟ ᱵᱚ, ᱦᱮᱸ ᱥᱮ? ᱛᱮᱦᱮᱧ ᱫᱚ ᱪᱮᱫ ᱢᱟᱦᱟ ᱠᱟᱱᱟ, ᱚᱱᱟ ᱵᱤᱱ ᱵᱟᱲᱟᱭ ᱠᱟᱜᱼᱟ ᱥᱮ ᱵᱟᱝ ᱜᱮ? ᱪᱮᱫ ᱢᱟᱦᱟ ᱠᱟᱱᱟ? ᱢᱟᱦᱟ ᱵᱟᱹᱵᱤᱱ ᱵᱟᱲᱟᱭᱟ? ᱵᱟᱝ᱾ ᱛᱮᱦᱮᱧ ᱫᱚ ᱱᱟᱜ ᱚᱛᱮ ᱢᱟᱦᱟ ᱪᱮ? ᱚᱛᱮ, ᱚᱱᱟ ᱢᱚᱛᱞᱚᱵ? ᱥᱳᱢᱵᱟᱨ᱾ ᱟᱪᱪᱷᱟ᱾ ᱥᱤᱸᱜᱮ ᱵᱟᱞᱮ᱾ ᱱᱤᱦᱟᱹᱛᱤ ᱚᱱᱟ ᱠᱚᱫᱚ ᱪᱮᱫᱚᱜ ᱵᱤᱱ ᱜᱮ, ᱦᱮᱸ ᱥᱮ? ᱦᱳᱭ᱾ ᱛᱚ ᱴᱷᱤᱠ ᱜᱮᱭᱟ ᱛᱟᱵᱚ, ᱱᱚᱜᱼᱚ ᱱᱚᱝᱠᱟᱱᱟᱜ ᱠᱤᱱ ᱞᱟᱹᱭ ᱵᱟᱲᱟ ᱠᱮᱜᱼᱟ, ᱦᱮᱸ ᱥᱮ? ᱡᱟᱦᱟᱸ ᱥᱮ ᱟᱹᱠᱤᱱ ᱫᱚ ᱱᱟᱜ ᱟᱹᱰᱤ ᱡᱤᱞᱤᱧ ᱠᱷᱚᱱᱟᱜ ᱠᱤᱱ ᱦᱮᱡ ᱥᱮᱴᱮᱨ ᱟᱠᱟᱱᱟ ᱱᱚᱣᱟ ᱥᱤᱸᱫᱩᱨᱤ ᱜᱷᱩᱴᱩ ᱱᱚᱣᱟ ᱞᱟᱜᱽᱲᱮ ᱮᱱᱮᱡ ᱴᱟᱺᱰᱤ ᱛᱮ ᱱᱟᱜ ᱡᱟᱦᱟᱸ ᱯᱷᱚᱲᱟ ᱨᱮ ᱟᱹᱠᱤᱱᱟᱜ ᱫᱚᱥᱟᱨ ᱥᱤᱨᱯᱟᱹ ᱞᱮᱠᱟᱛᱮ ᱛᱟᱵᱚ ᱱᱚᱣᱟ ᱟᱞᱢᱟᱨᱤ ᱱᱟᱜ ᱠᱤᱱ ᱤᱫᱤᱭᱟ᱾ ᱛᱚ ᱟᱵᱚ ᱯᱟᱦᱴᱟ ᱥᱮᱫ ᱠᱷᱚᱱ ᱟᱨ ᱱᱚᱣᱟ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱡᱚᱦᱟᱨ ᱜᱮ᱾ ᱥᱟᱭ ᱥᱟᱭ ᱥᱟᱨᱦᱟᱣ᱾ ᱪᱮᱞᱮ? ᱛᱚ ᱴᱷᱤᱠ ᱜᱮᱭᱟ ᱛᱟᱵᱚᱱ, ᱚᱱᱠᱟ ᱜᱮ ᱱᱟᱜ ᱱᱩᱠᱤᱱ ᱵᱤᱴᱤ ᱛᱟᱹᱠᱤᱱ ᱱᱟᱜ ᱥᱤᱨᱯᱟᱹ ᱨᱤᱱ ᱦᱚᱠᱫᱟᱨ ᱠᱟᱱᱟ ᱠᱤᱱ ᱛᱟᱵᱚᱱ᱾ ᱛᱚ ᱱᱩᱠᱤᱱ ᱫᱚ ᱱᱟᱜ ᱛᱮᱥᱟᱨ ᱥᱤᱨᱯᱟᱹ ᱞᱮᱠᱟᱛᱮ ᱛᱟᱵᱚᱱ ᱱᱚᱣᱟ ᱰᱨᱮᱥᱤᱝ ᱴᱮᱵᱩᱞ ᱱᱟᱜ ᱠᱤᱱ ᱧᱟᱢ ᱟᱠᱟᱫᱼᱟ᱾ ᱛᱚ ᱴᱷᱤᱠ ᱜᱮᱭᱟ, ᱜᱟᱯᱟᱞᱢᱟᱨᱟᱣ ᱧᱚᱜᱚᱜ ᱟᱵᱚ, ᱚᱠᱟ ᱨᱮᱱ ᱠᱟᱱᱟ ᱠᱤᱱ ᱟᱨ ᱪᱮᱫ ᱞᱮᱠᱟ ᱨᱟᱹᱥᱠᱟᱹ ᱨᱟᱹᱥᱠᱟᱹ ᱠᱚ ᱱᱟᱜ ᱠᱤᱱ ᱵᱩᱡᱷᱟᱹᱣᱮᱫᱼᱟ ᱪᱮ ᱵᱟᱝ ᱜᱮ᱾ ᱛᱚ ᱮᱛᱚᱦᱚᱵ ᱫᱚ ᱵᱤᱴᱤ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱱᱟᱜ ᱚᱠᱟᱨᱮ ᱛᱟᱹᱵᱤᱱ? ᱚᱲᱟᱜ ᱫᱚ ᱛᱟᱹᱞᱤᱧ ᱡᱚᱡᱚ ᱜᱚᱰᱟ᱾ ᱟᱪᱪᱷᱟ, ᱚᱠᱟ ᱥᱮᱫ ᱚᱱᱟ ᱫᱚ? ᱚᱱᱟ ᱟᱨᱟᱴ ᱛᱚᱲᱟ ᱵᱮᱞᱰᱤ᱾ ᱟᱪᱪᱷᱟ, ᱟᱪᱪᱷᱟ᱾ ᱛᱚ ᱚᱠᱟ ᱞᱮᱠᱟ ᱚᱱᱠᱟ ᱱᱚᱰᱮ ᱫᱚ ᱱᱟᱜ ᱯᱮᱲᱟ ᱫᱚ ᱚᱱᱠᱟ ᱫᱚ ᱱᱟᱜ ᱪᱮᱫ ᱱᱚᱝᱠᱟ ᱮᱱᱮᱡ ᱜᱮ ᱱᱟᱜ ᱵᱤᱱ ᱦᱮᱡ ᱟᱠᱟᱱᱟ? ᱱᱚᱰᱮ ᱫᱚ ᱢᱟᱢᱚ ᱚᱲᱟᱜ ᱛᱟᱹᱞᱤᱧ, ᱢᱮᱱᱠᱷᱟᱱ ᱢᱟᱢᱚ ᱚᱲᱟᱜ ᱜᱮᱞᱤᱧ ᱦᱮᱡ ᱟᱠᱟᱱᱟ᱾ ᱟᱪᱪᱷᱟ, ᱢᱟᱢᱚ ᱚᱲᱟᱜ ᱵᱤᱱ ᱦᱮᱡ ᱟᱠᱟᱱᱟ? ᱦᱳᱭ, ᱢᱟᱢᱚ ᱚᱲᱟᱜ ᱞᱤᱧ ᱦᱮᱡ ᱟᱠᱟᱱᱟ᱾ ᱟᱪᱪᱷᱟ, ᱛᱚ ᱩᱱᱫᱤᱱ ᱠᱷᱚᱱ ᱵᱤᱱ ᱦᱮᱡ ᱵᱟᱲᱟ ᱟᱠᱟᱱ ᱜᱮᱭᱟ ᱱᱚᱰᱮ ᱱᱚᱣᱟ ᱰᱟᱵᱨᱟ ᱥᱮᱸᱫᱽᱨᱟ ᱥᱮ ᱚᱱᱠᱟ ᱢᱟᱱᱮ ᱱᱤᱭᱟᱹ ᱫᱷᱟᱣ ᱜᱮ? ᱱᱤᱭᱟᱹ ᱫᱷᱟᱣ ᱜᱮ ᱯᱷᱟᱥᱴ ᱴᱟᱭᱤᱢ ᱛᱟᱹᱞᱤᱧ᱾ First time? ᱦᱳᱭ, ᱯᱷᱟᱥᱴ ᱴᱟᱭᱤᱢ᱾ ᱟᱪᱪᱷᱟ, ᱡᱟᱦᱳᱠ, ᱯᱷᱟᱥᱴ ᱴᱟᱭᱤᱢ ᱨᱮ ᱦᱮᱡ ᱠᱟᱛᱮ, ᱞᱟᱜᱽᱲᱮ ᱮᱱᱮᱡ ᱠᱟᱛᱮ, ᱱᱚᱣᱟ ᱥᱤᱨᱯᱟᱹ ᱨᱮᱱᱟᱜ ᱵᱤᱱ ᱦᱚᱠᱫᱟᱨ ᱟᱠᱟᱱᱟ, ᱛᱚ ᱪᱮᱫ ᱞᱮᱠᱟ ᱨᱟᱹᱥᱠᱟᱹ ᱵᱤᱱ ᱵᱩᱡᱷᱟᱹᱣᱮᱫᱼᱟ ᱪᱮ ᱵᱟᱝ ᱜᱮ? ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ᱾ ᱟᱹᱰᱤ ᱯᱷᱟᱥᱴ ᱴᱟᱭᱤᱢ ᱦᱮᱡ ᱠᱟᱛᱮ ᱜᱮ ᱱᱚᱣᱟ ᱯᱷᱟᱥᱴ ᱯᱨᱟᱭᱤᱡᱽ ᱞᱤᱧ ᱧᱟᱢ ᱠᱮᱜᱼᱟ᱾ ᱟᱫᱚ ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ᱾ ᱟᱪᱪᱷᱟ, ᱱᱚᱝᱠᱟ ᱜᱮ ᱱᱟᱜ ᱡᱩᱫᱤ ᱦᱤᱡᱩᱜ ᱠᱟᱱ ᱵᱚᱨᱥᱚ, ᱱᱚᱝᱠᱟ ᱜᱮ ᱱᱟᱜ ᱡᱩᱫᱤ ᱱᱚᱰᱮ ᱨᱮᱱ ᱠᱚᱢᱤᱴᱤ ᱠᱚᱲᱟ ᱠᱚ ᱱᱚᱝᱠᱟ ᱜᱮ ᱱᱟᱜ ᱞᱟᱜᱽᱲᱮ ᱮᱱᱮᱡ ᱥᱟᱶᱛᱮ ᱥᱤᱨᱯᱟᱹ ᱠᱚ ᱱᱟᱜ ᱠᱚ ᱫᱚᱦᱚᱭᱟ, ᱮᱱᱠᱷᱟᱱ ᱫᱚ ᱵᱤᱱ ᱦᱤᱡᱩᱜ ᱟᱹᱵᱤᱱ ᱪᱮ ᱵᱟᱝ ᱜᱮ? ᱦᱤᱡᱩᱜ ᱜᱮᱭᱟᱞᱤᱧ᱾ ᱦᱤᱡᱩᱜ ᱜᱮᱭᱟᱵᱤᱱ ᱥᱮ? ᱦᱤᱡᱩᱜ ᱜᱮᱭᱟᱞᱤᱧ᱾ ᱱᱤᱦᱟᱹᱛ ᱦᱤᱡᱩᱜ ᱵᱤᱱ, ᱱᱚᱜᱼᱚ ᱱᱚᱝᱠᱟ ᱟᱹᱰᱤ ᱱᱟᱯᱟᱭ ᱱᱟᱯᱟᱭ ᱥᱤᱨᱯᱟᱹ ᱠᱚ ᱱᱟᱜ ᱠᱚ ᱫᱚᱦᱚᱭᱟ, ᱦᱮᱸ ᱥᱮ? ᱟᱨ ᱱᱚᱣᱟ ᱮᱱᱮᱡ ᱥᱮᱨᱮᱧ ᱪᱷᱟᱰᱟ ᱠᱟᱛᱮ ᱟᱵᱚᱣᱟᱜ ᱥᱟᱶᱛᱟ ᱨᱮᱱᱟᱜ ᱮᱱᱮᱡ ᱥᱮᱨᱮᱧ ᱵᱤᱱ ᱵᱟᱲᱟᱭ ᱟᱠᱟᱫᱼᱟ ᱪᱮ ᱵᱟᱝ ᱮᱴᱟᱜᱟᱜ ᱠᱚ? ᱮᱴᱟᱜᱟᱜ ᱠᱚ ᱟᱨᱦᱚᱸ ᱚᱱᱟ ᱵᱟᱦᱟ ᱥᱮᱨᱮᱧ, ᱵᱟᱦᱟ ᱮᱱᱮᱡ ᱠᱚᱜᱮ, ᱚᱱᱟ ᱠᱚᱜᱮᱞᱤᱧ ᱵᱟᱰᱟᱭᱟ᱾ ᱵᱟᱰᱟᱭ ᱜᱮᱭᱟ ᱥᱮ ᱵᱤᱱ? ᱦᱳᱭ, ᱵᱟᱰᱟᱭ ᱜᱮᱭᱟ᱾ ᱟᱪᱪᱷᱟ, ᱛᱚ ᱚᱞ ᱯᱟᱲᱦᱟᱜ ᱠᱟᱱᱟ ᱵᱤᱱ? ᱦᱳᱭ, ᱚᱞ ᱯᱟᱲᱦᱟᱜ ᱠᱟᱱᱟᱞᱤᱧ᱾ ᱟᱨ ᱛᱤᱱᱟᱹᱜ ᱨᱮ? Graduation first year, first semester. ᱟᱪᱪᱷᱟ, ᱟᱨ ᱧᱩᱛᱩᱢ ᱫᱚ ᱛᱟᱵᱤᱱ? ᱢᱩᱥᱠᱟᱱ ᱢᱩᱨᱢᱩ᱾ ᱢᱩᱥᱠᱟᱱ ᱢᱩᱨᱢᱩ᱾ ᱦᱳᱭ᱾ ᱟᱵᱚ ᱦᱚᱸ ᱛᱟᱵᱚᱱ ᱚᱞ ᱪᱤᱠᱤ ᱢᱮᱱᱟᱜᱼᱟ, ᱚᱱᱟ ᱚᱞ ᱪᱤᱠᱤ ᱵᱤᱱ ᱵᱟᱲᱟᱭ ᱟᱠᱟᱫᱼᱟ ᱥᱮ ᱵᱟᱝ? ᱚᱞ ᱪᱤᱠᱤ? ᱚᱞ ᱪᱤᱠᱤ ᱫᱚ ᱠᱟᱹᱴᱤᱡ ᱠᱟᱹᱴᱤᱡ ᱞᱤᱧ ᱵᱟᱲᱟᱭᱟ, ᱠᱞᱟᱥ ᱠᱚᱫᱚ ᱵᱟᱹᱞᱤᱧ ᱦᱟᱛᱟᱣ, ᱦᱳᱭ, ᱠᱟᱹᱴᱤᱡ ᱠᱟᱹᱴᱤᱡ ᱞᱤᱧ ᱵᱟᱲᱟᱭᱟ᱾ ᱟᱪᱪᱷᱟ, ᱦᱳᱭ, ᱚᱱᱟ ᱠᱚᱫᱚ ᱱᱤᱦᱟᱹᱛᱤ ᱪᱮᱫᱚᱜ ᱢᱟᱜᱮ, ᱚᱱᱟ ᱠᱚᱫᱚ ᱟᱵᱚ ᱜᱮ ᱪᱮ ᱱᱟᱜ ᱵᱚ ᱥᱮᱬᱟᱭᱟ ᱚᱱᱟ ᱠᱚᱫᱚ᱾ ᱦᱳᱭ, ᱟᱵᱚ ᱜᱮᱵᱚᱱ ᱥᱮᱬᱟᱭᱟ ᱟᱨ ᱟᱵᱚ ᱜᱮᱵᱚᱱ ᱪᱮᱫᱚᱜᱼᱟ ᱚᱱᱟ ᱠᱚᱫᱚ᱾ ᱛᱚ ᱴᱷᱤᱠ ᱜᱮᱭᱟ ᱛᱟᱵᱚᱱ, ᱱᱚᱜᱼᱚ ᱱᱚᱝᱠᱟᱱᱟᱜ ᱱᱩᱠᱤᱱ ᱵᱤᱴᱤ ᱛᱟᱹᱠᱤᱱ ᱱᱟᱜ ᱠᱤᱱ ᱞᱟᱹᱭ ᱵᱟᱲᱟ ᱠᱮᱫᱟ, ᱡᱟᱦᱟᱸ ᱪᱮ ᱟᱹᱠᱤᱱ ᱫᱚ ᱚᱠᱟ ᱟᱹᱛᱩ ᱵᱤᱱ ᱞᱟᱹᱭ ᱠᱮᱜᱼᱟ? ᱡᱚᱡᱚᱜᱚᱲᱟ᱾ ᱡᱚᱡᱚᱜᱚᱲᱟ᱾ ᱛᱚ ᱱᱩᱠᱤᱱ ᱫᱚ ᱱᱟᱜ ᱛᱟᱵᱚᱱ ᱡᱟᱦᱟᱸ ᱪᱮ ᱡᱚᱡᱚᱜᱚᱲᱟ ᱠᱷᱚᱱᱟᱜ ᱠᱤᱱ ᱦᱮᱡ ᱥᱮᱴᱮᱨ ᱟᱠᱟᱱᱟ, ᱡᱟᱦᱟᱸ ᱪᱮ ᱛᱮᱥᱟᱨ ᱥᱤᱨᱯᱟᱹ ᱵᱤᱱ ᱧᱟᱢ ᱟᱠᱟᱫᱼᱟ ᱪᱮ? ᱛᱮᱥᱟᱨ ᱥᱤᱨᱯᱟᱹ ᱞᱮᱠᱟᱛᱮ ᱛᱟᱵᱚᱱ ᱱᱚᱣᱟ ᱰᱨᱮᱥᱤᱝ ᱴᱮᱵᱩᱞ ᱱᱟᱜ ᱠᱤᱱ ᱧᱟᱢ ᱟᱠᱟᱫᱼᱟ᱾ ᱛᱚ ᱟᱵᱚ ᱯᱟᱦᱴᱟ ᱥᱮᱫ ᱠᱷᱚᱱ ᱟᱨ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱡᱚᱦᱟᱨ ᱜᱮ᱾ ᱟᱨ ᱡᱚᱦᱟᱨ᱾ ᱧᱮᱞ ᱠᱮᱜᱼᱟ ᱯᱮ ᱱᱚᱣᱟ ᱥᱤᱸᱫᱽᱨᱤ ᱜᱷᱩᱴᱩ ᱞᱟᱜᱽᱲᱮ ᱮᱱᱮᱡ 2024, ᱡᱟᱦᱟᱸ ᱪᱮ ᱰᱟᱵᱽᱨᱟ ᱥᱮᱸᱫᱽᱨᱟ ᱩᱯᱚᱞᱚᱠᱠᱷᱮ ᱛᱟᱵᱚᱱ ᱦᱩᱭ ᱥᱟᱹᱛ ᱮᱱᱟ ᱟᱨ ᱟᱹᱰᱤ ᱱᱟᱯᱟᱭ ᱱᱟᱯᱟᱭ ᱥᱤᱨᱯᱟᱹ ᱠᱚᱜᱮ ᱱᱟᱜ ᱠᱚ ᱫᱚᱦᱚ ᱞᱟᱜᱼᱟ ᱛᱟᱵᱚᱱ᱾ ᱟᱨ ᱱᱚᱜᱼᱚᱭ ᱱᱚᱝᱠᱟ ᱱᱟᱜ ᱡᱟᱦᱟᱸ ᱛᱤᱱᱟᱹᱜ ᱜᱮ ᱱᱟᱜ ᱥᱤᱨᱯᱟᱹ ᱠᱚ ᱱᱟᱜ ᱠᱚ ᱧᱟᱢ ᱠᱮᱜᱼᱟ ᱛᱟᱵᱚᱱ, ᱟᱹᱰᱤ ᱱᱟᱯᱟᱭ ᱜᱮ ᱱᱟᱜ ᱠᱚ ᱮᱱᱮᱡ ᱥᱮᱨᱮᱧ ᱠᱮᱫ ᱤᱫᱤ ᱛᱮ ᱱᱟᱜ ᱥᱤᱨᱯᱟᱹ ᱠᱚ ᱱᱟᱜ ᱠᱚ ᱧᱟᱢ ᱠᱮᱜᱼᱟ ᱛᱟᱵᱚᱱ, ᱡᱟᱦᱟᱸ ᱯᱷᱚᱲᱚ ᱨᱮ ᱞᱟᱹᱭ ᱵᱟᱲᱟ ᱠᱮᱫ ᱜᱮᱭᱟ ᱱᱟᱜ ᱠᱚ ᱚᱠᱟ ᱨᱮᱱ ᱠᱟᱱᱟ ᱠᱚ, ᱪᱮᱫ ᱞᱮᱠᱟ ᱱᱟᱜ ᱨᱟᱹᱥᱠᱟᱹ ᱨᱟᱹᱥᱠᱤ ᱠᱚ ᱱᱟᱜ ᱠᱚ ᱵᱩᱡᱷᱟᱹᱣ ᱠᱮᱜᱼᱟ ᱛᱟᱵᱚᱱ, ᱦᱮᱸ ᱥᱮ᱾ ᱟᱨ ᱟᱯᱮ ᱠᱚᱜᱮ ᱱᱟᱜ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ, ᱚᱱᱟ ᱫᱚ ᱠᱚᱢᱮᱱᱴ ᱠᱟᱛᱮ ᱜᱮ ᱱᱟᱜ ᱞᱟᱹᱭ ᱛᱟᱵᱚᱱ ᱯᱮ᱾ ᱟᱨ ᱡᱟᱦᱟᱸᱭ ᱠᱚ ᱱᱟᱜ ᱯᱮ ᱱᱟᱣᱟ ᱜᱮ ᱠᱷᱟᱱ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱯᱮ, ᱪᱮᱫᱟᱜ ᱥᱮ ᱟᱨ ᱱᱚᱝᱠᱟ ᱜᱮ ᱦᱤᱡᱩᱜ ᱠᱟᱱ ᱫᱤᱱ ᱨᱮ ᱱᱟᱜ ᱟᱨᱦᱚᱸ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱟᱹᱜᱩ ᱠᱟᱜ ᱜᱮ ᱱᱟᱜ ᱞᱤᱧ ᱛᱟᱦᱮᱱ ᱠᱟᱱᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾